ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱟᱨᱥᱩ ᱢᱩᱨᱢᱩ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱟᱨᱥᱩ ᱢᱩᱨᱢᱩ ᱟᱨ ᱥᱩᱢᱚᱛᱤ ᱦᱟᱸᱥᱫᱟ᱾ ᱟᱸᱡᱚᱢ ᱠᱮᱫ ᱛᱟᱵᱚᱱᱟᱯᱮ ᱟᱨᱥᱩ ᱢᱩᱨᱢᱩ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱟᱨᱥᱩ ᱢᱩᱨᱢᱩ ᱟᱨ ᱥᱩᱢᱚᱛᱤ ᱦᱟᱸᱥᱫᱟ᱾ ᱟᱸᱡᱚᱢ ᱜᱚᱫ ᱛᱟᱯᱮ ᱠᱤᱱ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱨᱟᱢ ᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱢᱩᱫᱚᱢ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱚᱱᱤᱞ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱡᱩᱣᱟᱹᱱ ᱠᱚᱜᱮ ᱥᱟᱶᱛᱟ ᱨᱮᱭᱟᱜ ᱵᱤᱥᱤ ᱡᱟᱝ ᱱᱚᱣᱟ ᱥᱟᱛᱟᱢ ᱵᱟᱵᱚᱛ ᱛᱮ ᱛᱷᱩᱛᱤ᱾ ᱛᱷᱩᱛᱤᱭᱟᱭ ᱵᱤᱨᱥᱟ ᱢᱟᱱᱰᱤ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱥᱟᱱᱛᱟᱲᱤ ᱟᱠᱷᱲᱟ ᱨᱮᱭᱟᱜ ᱠᱟᱹᱢᱤ ᱦᱚᱨᱟ᱾ ᱟᱨ ᱢᱤᱫ ᱜᱷᱟᱹᱲᱤᱡ ᱛᱟᱭᱚᱢ ᱟᱸᱡᱚᱢ ᱧᱟᱢᱟᱯᱮ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩᱣᱟᱜ ᱟᱹᱭᱩᱨ ᱥᱩᱛᱩᱜ ᱛᱮ ᱯᱚᱱᱚᱛ ᱜᱚᱢᱠᱮ ᱠᱚᱣᱟᱜ ᱵᱟᱨᱥᱤᱧᱟᱜ ᱦᱮᱞᱢᱮᱞ ᱮᱦᱚᱵ ᱟᱠᱟᱱᱟ᱾ ᱱᱚᱣᱟ ᱜᱮ ᱯᱩᱭᱞᱩ ᱫᱤᱥᱚᱢ ᱜᱚᱢᱠᱮ ᱵᱟᱹᱠᱷᱩᱞ ᱨᱮ ᱯᱚᱱᱚᱛ ᱜᱚᱢᱠᱮ ᱠᱚᱣᱟᱜ ᱦᱮᱞᱢᱮᱞ ᱦᱩᱭᱩᱜ ᱠᱟᱱᱟ᱾ ᱥᱮᱞᱮᱫ ᱨᱮ ᱢᱮᱱᱟᱜ ᱠᱚᱣᱟ ᱥᱟᱱᱟᱢ ᱯᱚᱱᱚᱛ ᱨᱮᱱ ᱯᱚᱱᱚᱛ ᱜᱚᱢᱠᱮ ᱠᱚ, ᱚᱱᱟ ᱵᱮᱜᱚᱨ ᱢᱮᱱᱟᱜ ᱠᱚᱣᱟ ᱡᱚᱜᱚ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱷᱚᱲ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱢᱟᱱᱚᱛᱟᱱ ᱚᱢᱤᱛ ᱥᱟᱦᱟ, ᱫᱷᱚᱨᱢᱮᱱᱫᱨᱚ ᱯᱨᱚᱫᱷᱟᱱ, ᱥᱤᱵᱨᱟᱡᱽ ᱥᱤᱝ ᱪᱳᱣᱦᱟᱱ, ᱚᱥᱣᱤᱱᱤ ᱵᱮᱥᱱᱚ ᱟᱨ ᱢᱚᱱᱥᱩᱠᱷ ᱢᱟᱱᱰᱟᱵᱤᱭᱟ ᱥᱟᱶ ᱛᱟᱞᱢᱟ ᱢᱚᱱᱛᱨᱤ ᱠᱚ᱾ ᱱᱤᱛᱤ ᱟᱭᱳᱜᱽ ᱨᱤᱱᱤᱡ ᱵᱷᱚᱭᱮᱥ ᱪᱮᱭᱟᱨᱢᱮᱱ ᱥᱟᱶ ᱥᱤᱤᱳ ᱟᱨ ᱛᱟᱞᱢᱟ ᱨᱮᱱ ᱮᱴᱟᱜ ᱟᱹᱢᱟᱹᱞᱤᱭᱟᱹ ᱠᱚᱦᱚᱸ ᱦᱮᱞᱢᱮᱞ ᱨᱮ ᱥᱮᱞᱮᱫ ᱨᱮ ᱢᱮᱱᱟᱜ ᱟᱠᱟᱫ ᱠᱚᱣᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱛᱚᱸᱜᱮ ᱪᱟᱸᱫᱚ ᱨᱮᱭᱟᱜ 5 ᱢᱟᱹᱦᱤᱛ ᱦᱤᱞᱚᱜ ᱠᱷᱚᱱ 10 ᱢᱟᱹᱦᱤᱛ ᱦᱟᱹᱵᱤᱡ ᱯᱷᱤᱡᱤ, ᱱᱤᱣᱡᱤᱞᱮᱱᱰ ᱟᱨ ᱛᱤᱢᱳᱨ ᱞᱮᱥᱛᱮ ᱥᱟᱸᱜᱷᱟᱨ ᱮ ᱥᱮᱱᱚᱜᱼᱟ᱾ ᱛᱮᱦᱮᱧ ᱱᱟᱣᱟ ᱫᱤᱞᱞᱤ ᱨᱮ ᱠᱷᱚᱵᱚᱨᱤᱭᱟᱹ ᱠᱚ ᱫᱩᱯᱲᱩᱵ ᱨᱮ ᱵᱤᱫᱮᱥ ᱢᱚᱱᱛᱨᱚᱠ ᱨᱮᱱ ᱟᱭᱟᱨ ᱥᱟᱛᱟᱢᱟᱱᱤᱡ ᱥᱩᱛᱨᱮᱛ ᱡᱚᱭᱫᱤᱯ ᱢᱚᱡᱩᱢᱫᱟᱨ ᱫᱚᱭ ᱢᱮᱱ ᱠᱮᱫᱟ, ᱵᱷᱟᱨᱚᱛ ᱨᱤᱱᱤᱡ ᱫᱤᱥᱚᱢ ᱜᱚᱢᱠᱮᱭᱟᱜ ᱱᱚᱣᱟ ᱜᱮ ᱯᱩᱭᱞᱩ ᱯᱷᱤᱡᱤ ᱟᱨ ᱛᱤᱢᱳᱨ ᱥᱟᱸᱜᱷᱟᱨ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱟᱹᱭᱩᱨ ᱛᱮ ᱥᱚᱨᱠᱟᱨ ᱫᱚ ᱮᱠᱴ ᱤᱥᱴ ᱟᱹᱨᱤ ᱟᱸᱜᱚᱪ ᱟᱠᱟᱫᱟᱭ᱾ ᱫᱚᱠᱷᱤᱱ ᱯᱩᱨᱩᱵ ᱮᱥᱤᱭᱟ ᱟᱨ ᱯᱨᱚᱥᱟᱱᱛ ᱢᱟᱦᱟᱥᱟᱜᱚᱨ ᱨᱮᱱᱟᱜ ᱫᱤᱥᱚᱢ ᱪᱮᱛᱟᱱ ᱵᱤᱥᱮᱥ ᱠᱟᱭᱛᱮ ᱱᱚᱡᱚᱨ ᱮᱢᱚᱜᱚᱜ ᱠᱟᱱᱟ ᱢᱮᱱᱛᱮ ᱩᱱᱤ ᱫᱚᱭ ᱢᱮᱱ ᱠᱮᱫᱟ᱾ ᱛᱷᱩᱠᱟᱹᱢ ᱫᱚᱦᱚ ᱤᱥᱩ ᱤᱫᱤ ᱠᱟᱛᱮ ᱵᱤᱡᱮᱯᱤ ᱵᱤᱫᱷᱟᱭᱚᱠ ᱠᱚᱫᱚ ᱛᱮᱦᱮᱧ ᱵᱤᱫᱷᱟᱱ ᱥᱚᱵᱷᱟ ᱨᱮ ᱟᱹᱰᱤ ᱡᱳᱨ ᱠᱚ ᱵᱤᱠᱠᱷᱳᱵᱷ ᱮᱫ ᱠᱟᱱ ᱛᱟᱦᱮᱸᱫ᱾ ᱵᱤᱫᱷᱟᱱ ᱥᱚᱵᱷᱟ ᱜᱮᱴ ᱥᱟᱢᱟᱝ ᱨᱮ ᱫᱩᱲᱩᱵ ᱠᱟᱛᱮ ᱟᱹᱞᱩ ᱯᱮᱸᱭᱟᱡᱽ ᱠᱚ ᱟᱹᱠᱷᱨᱤᱧ ᱠᱮᱫᱟ᱾ ᱩᱱᱠᱩ ᱫᱚ ᱵᱤᱫᱷᱟᱭᱚᱠ ᱠᱚᱣᱟᱜ ᱞᱟᱹᱞᱤᱥ ᱞᱟᱜᱟᱢ ᱵᱟᱦᱮᱨ ᱜᱚᱱᱚᱝ ᱵᱟᱹᱰᱛᱮ ᱡᱮᱨᱵᱟᱨ ᱪᱟᱵᱟ ᱟᱠᱟᱱᱟ ᱠᱚ ᱯᱚᱱᱚᱛ ᱨᱮᱱ ᱜᱤᱨᱟᱹᱵᱟᱹᱥᱤ ᱠᱚᱫᱚ᱾ ᱥᱚᱨᱠᱟᱨ ᱯᱟᱦᱴᱟ ᱠᱷᱚᱱ ᱜᱚᱱᱚᱝ ᱠᱚᱢ ᱨᱮᱱᱟᱜ ᱚᱱᱠᱟᱱ ᱠᱩᱨᱩᱢᱩᱴᱩ ᱵᱟᱝ ᱧᱮᱞᱚᱜᱚᱜ ᱠᱟᱱᱟ᱾ ᱴᱟᱥᱠ ᱯᱷᱳᱨᱥ ᱯᱩᱞᱤᱥ ᱜᱷᱟᱞᱚᱜ ᱮᱴᱟᱜ ᱵᱤᱵᱷᱟᱜᱽ ᱨᱮᱱᱟᱜ ᱩᱨᱤ ᱚᱨᱟᱛ ᱱᱚᱡᱚᱨ ᱫᱚᱦᱚᱭ ᱞᱟᱹᱜᱤᱫ ᱯᱚᱱᱚᱛ ᱨᱮᱱᱟᱜ ᱡᱩᱫᱟᱹ ᱡᱩᱫᱟᱹ ᱢᱮᱞᱟᱱ ᱵᱟᱡᱟᱨ ᱨᱮ ᱚᱱ ᱟᱱᱟᱡ ᱥᱟᱶ ᱫᱤᱱᱟᱹᱢ ᱞᱟᱹᱠᱛᱤᱭᱟᱱᱟᱜ ᱡᱤᱱᱤᱥ ᱨᱮᱱᱟᱜ ᱜᱚᱱᱚᱝ ᱥᱟᱫᱷᱟᱨᱚᱱ ᱢᱟᱱᱣᱟ ᱠᱚᱣᱟᱜ ᱥᱮᱴᱮᱨ ᱨᱮ ᱦᱮᱡ ᱟᱠᱟᱱᱟ ᱢᱮᱱᱛᱮ ᱯᱚᱱᱚᱛ ᱥᱚᱨᱠᱟᱨ ᱮ ᱢᱮᱱ ᱟᱠᱟᱫᱟ᱾ ᱛᱮᱦᱮᱧ ᱵᱤᱫᱷᱟᱱ ᱥᱚᱵᱷᱟ ᱨᱮ ᱪᱟᱥ ᱢᱚᱱᱛᱨᱤ ᱢᱟᱱᱚᱛᱟᱱ ᱥᱳᱵᱷᱚᱱ ᱫᱮᱵ ᱪᱚᱴᱴᱳᱯᱟᱫᱽᱫᱷᱟᱭ ᱡᱤᱱᱤᱥ ᱯᱟᱹᱛᱤ ᱠᱚᱨᱮᱱᱟᱜ ᱵᱟᱹᱰᱚᱜ ᱠᱟᱱ ᱜᱚᱱᱚᱝ ᱥᱟᱢᱵᱲᱟᱣ ᱨᱮᱱᱟᱜ ᱠᱟᱛᱷᱟ ᱫᱚ ᱛᱟᱞᱢᱟ ᱥᱚᱨᱠᱟᱨᱟᱜ ᱟᱸᱜᱤᱵᱷᱟᱨ ᱨᱮ ᱢᱮᱱᱟᱜᱼᱟ ᱢᱮᱱᱛᱮ ᱩᱱᱤ ᱫᱚᱭ ᱢᱮᱱ ᱠᱮᱫᱟ᱾ ᱩᱱᱤ ᱫᱚ ᱟᱨᱦᱚᱸᱭ ᱢᱮᱱ ᱛᱟᱨᱟ ᱠᱮᱫᱟ, ᱯᱚᱱᱚᱛ ᱥᱚᱨᱠᱟᱨ ᱫᱚ ᱱᱚᱝᱠᱟᱱᱟᱜ ᱡᱤᱱᱤᱥ ᱯᱟᱹᱛᱤ ᱩᱪᱤᱛ ᱜᱚᱱᱚᱝ ᱛᱮ ᱥᱟᱫᱷᱟᱨᱚᱱ ᱢᱟᱱᱣᱟ ᱠᱚᱴᱷᱮᱡ ᱥᱮᱴᱮᱨ ᱫᱤᱥᱟᱹᱭ ᱠᱩᱨᱩᱢᱩᱴᱩ ᱟᱠᱟᱫᱟ᱾ ᱯᱚᱱᱚᱛ ᱨᱮᱱᱟᱜ ᱡᱩᱫᱟᱹ ᱡᱩᱫᱟᱹ ᱫᱟᱬᱟᱱ ᱛᱟᱞᱢᱟ ᱨᱮ ᱱᱮ ᱜᱷᱟᱹᱲᱤᱠ ᱚᱱᱢᱟᱱ 2600 ᱜᱚᱴᱟᱝ ᱦᱳᱢ ᱥᱴᱮ ᱢᱮᱱᱟᱜᱼᱟ ᱢᱮᱱᱛᱮ ᱯᱚᱱᱚᱛ ᱥᱚᱨᱠᱟᱨ ᱢᱮᱱ ᱟᱠᱟᱫᱟᱭ᱾ ᱫᱟᱬᱟᱱ ᱫᱚᱯᱛᱚᱨ ᱨᱮᱱ ᱢᱚᱱᱛᱨᱤ ᱢᱟᱱᱚᱛᱟᱱ ᱤᱱᱫᱨᱚᱱᱤᱞ ᱥᱮᱱ ᱫᱚ ᱛᱮᱦᱮᱧ ᱵᱤᱫᱷᱟᱱ ᱥᱚᱵᱷᱟ ᱨᱮ ᱢᱮᱱ ᱠᱮᱫᱟ, 2026 ᱥᱟᱞᱮ ᱨᱮ ᱡᱟᱦᱟᱸ ᱨᱮ ᱟᱥᱚᱠᱟᱭᱛᱮ ᱯᱚᱱᱚᱛ ᱨᱮᱭᱟᱜ ᱩᱛᱛᱚᱨ ᱵᱚᱝᱜᱚ ᱨᱮ 200 ᱜᱚᱴᱟᱝ ᱦᱳᱢ ᱥᱴᱮ ᱛᱟᱦᱮᱸ ᱠᱟᱱᱟ, ᱱᱤᱛᱚᱜ ᱯᱚᱱᱚᱛ ᱡᱟᱠᱟᱛ ᱨᱮ ᱚᱱᱟ ᱵᱟᱲᱦᱟᱣ ᱠᱟᱛᱮ 2600 ᱢᱮᱱᱟᱜᱼᱟ᱾ ᱦᱳᱢ ᱥᱴᱮ ᱟᱨ ᱫᱟᱬᱟᱱ ᱟᱹᱨᱤ ᱜᱷᱟᱞᱚᱜ ᱡᱩᱫᱟᱹ ᱡᱩᱫᱟᱹ ᱤᱱᱥᱮᱱᱴᱤᱵᱷ ᱥᱠᱤᱢ ᱠᱷᱟᱹᱛᱤᱨ ᱜᱮ ᱦᱳᱢ ᱥᱴᱮ ᱪᱮᱛᱟᱱ ᱢᱟᱱᱣᱟ ᱠᱚᱣᱟᱜ ᱨᱟᱹᱥᱠᱟᱹ ᱵᱟᱲᱦᱟᱣ ᱟᱠᱟᱱᱟ ᱢᱮᱱᱛᱮ ᱩᱱᱤ ᱫᱚᱭ ᱢᱮᱱ ᱠᱮᱫᱟ᱾ ᱱᱟᱣᱟᱱ ᱯᱮᱭᱟ ᱯᱷੌᱡᱽᱫᱟᱨᱤ ᱟᱭᱤᱱ, ᱞᱟᱯᱷᱟᱝ ᱥᱮᱪᱮᱫ ᱜᱟᱲᱦᱟᱣ ᱟᱨ ᱡᱮᱜᱮᱛ ᱵᱤᱨᱫᱟᱹᱜᱟᱲ ᱨᱮᱱᱟᱜ ᱛᱩᱞᱟᱹ ᱯᱟᱹᱭᱞᱟᱹ ᱯᱚᱱᱚᱛ ᱜᱚᱢᱠᱮ ᱠᱚᱣᱟᱜ ᱮᱱᱮᱢ ᱟᱨ ᱩᱛᱱᱟᱹᱣ ᱪᱮᱛᱟᱱ ᱠᱚ ᱜᱟᱞᱢᱟᱨᱟᱣ ᱢᱮᱱᱛᱮ ᱟᱭ ᱩᱢᱟᱹᱱᱚᱜ ᱠᱟᱱᱟ᱾ ᱞᱮᱛᱟᱲ ᱡᱟᱹᱲᱤ ᱠᱷᱟᱹᱛᱤᱨ ᱯᱩᱨᱩᱵ ᱵᱚᱨᱫᱷᱚᱢᱟᱱ ᱜᱷᱟᱞᱚᱜ ᱵᱚᱨᱫᱷᱚᱢᱟᱱ ᱨᱮᱱᱟᱜ ᱟᱹᱰᱤ ᱟᱭᱢᱟ ᱴᱚᱴᱷᱟ ᱪᱮᱦᱮᱞ ᱪᱮᱯᱮᱞ ᱫᱟᱜ ᱯᱮᱨᱮᱡ ᱟᱠᱟᱱᱟ᱾ ᱠᱟᱴᱣᱟ, ᱵᱷᱟᱛᱟᱨ, ᱢᱚᱱᱛᱮᱥᱚᱨ, ᱟᱣᱩᱥᱜᱨᱟᱢ, ᱠᱟᱞᱱᱟ ᱨᱮᱱᱟᱜ ᱟᱭᱢᱟ ᱴᱚᱴᱷᱟ ᱠᱚᱨᱮ ᱫᱟᱜ ᱛᱩᱲᱩᱝ ᱟᱠᱟᱱᱟ᱾ ᱵᱚᱨᱫᱷᱚᱢᱟᱱ ᱨᱮᱱᱟᱜ ᱡᱟᱹᱛᱤᱭᱟᱹᱨᱤ ᱰᱟᱦᱟᱨ ᱨᱮ ᱵᱷᱟᱛᱟᱨ ᱨᱮᱱᱟᱜ ᱚᱱᱢᱟᱱ ᱴᱷᱤᱴᱲᱟᱹᱜ ᱦᱟᱹᱵᱤᱡ ᱫᱟᱜ ᱯᱮᱨᱮᱡ ᱟᱠᱟᱱ ᱛᱮ ᱜᱟᱹᱰᱤ ᱜᱷᱚᱲᱟ ᱦᱮᱡ ᱥᱮᱱ ᱫᱚ ᱴᱷᱟᱠᱮᱫ ᱟᱠᱟᱱᱟ᱾ ᱫᱚᱨᱭᱟ ᱟᱲᱮ ᱫᱚᱠᱷᱤᱱ ᱯᱚᱪᱷᱤᱢ ᱵᱟᱝᱞᱟ ᱟᱨ ᱥᱩᱯᱩᱨ ᱴᱚᱴᱷᱟ ᱫᱚᱠᱷᱤᱱ ᱵᱟᱝᱞᱟ ᱫᱮᱥ ᱪᱮᱛᱟᱱ ᱨᱮ ᱩᱱᱟᱹᱣ ᱟᱠᱟᱱ ᱜᱷᱩᱨᱱᱤ ᱟᱨ ᱡᱟᱹᱯᱩᱫ ᱨᱮᱱᱟᱜ ᱚᱨᱥᱚᱝ ᱛᱮ ᱠᱳᱞᱠᱟᱛᱟ ᱜᱷᱟᱞᱚᱜ ᱫᱚᱠᱷᱤᱱ ᱵᱚᱝᱜᱚ ᱨᱮᱱᱟᱜ ᱡᱩᱫᱟᱹ ᱡᱩᱫᱟᱹ ᱡᱮᱞᱟ ᱨᱮ ᱡᱷᱚᱢᱚᱨ ᱡᱟᱹᱲᱤ ᱫᱚ ᱞᱮᱛᱟᱲ ᱟᱠᱟᱱᱟ᱾ ᱠᱳᱞᱠᱟᱛᱟ ᱨᱮ ᱛᱮᱦᱮᱧ ᱥᱮᱛᱟᱜ 6 ᱴᱟᱲᱟᱝ 30 ᱴᱤᱲᱤᱡ ᱦᱟᱹᱵᱤᱡ ᱛᱮ ᱡᱟᱹᱲᱤ ᱟᱠᱟᱫᱟᱭ 47 ᱢᱤᱞᱤᱢᱤᱴᱟᱨ ᱠᱷᱚᱱ ᱵᱟᱹᱲᱛᱤ᱾ ᱛᱮᱦᱮᱧ ᱦᱚᱸ ᱡᱟᱹᱯᱩᱫ ᱫᱚ ᱛᱟᱦᱮᱱ ᱜᱮᱭᱟ᱾ ᱡᱩᱣᱟᱹᱨ ᱡᱟᱹᱲᱤ ᱟᱨ ᱥᱮᱨᱢᱟ ᱞᱟᱯᱷᱟᱝ ᱨᱤᱢᱤᱞ ᱠᱷᱟᱹᱛᱤᱨ ᱦᱚᱞᱟ ᱡᱚᱛᱚ ᱠᱷᱚᱱᱟᱜ ᱰᱷᱮᱨ ᱮᱞᱟᱝ ᱡᱚᱠᱷᱟ ᱫᱚ ᱞᱟᱛᱟᱨ ᱟᱠᱟᱱ ᱛᱟᱦᱮᱱ ᱥᱟᱹᱵᱷᱤᱠ ᱠᱷᱚᱱ 4 ᱰᱤᱜᱽᱨᱤ᱾ ᱚᱛ ᱫᱷᱟᱥᱟᱣ ᱛᱮ ᱫᱷᱟᱱ ᱫᱷᱟᱹᱥᱩᱲ ᱟᱠᱟᱱ ᱠᱮᱨᱟᱞᱟ ᱨᱮᱱᱟᱜ ᱣᱟᱭᱱᱟᱰ ᱨᱮ ᱢᱮᱱᱟᱜ ᱠᱚ ᱯᱚᱱᱚᱛ ᱨᱮᱱ 242 ᱡᱚᱱᱟ ᱱᱟᱢᱟᱞᱤᱭᱟᱹ ᱢᱩᱫᱽᱨᱮ 155 ᱡᱚᱱᱟ ᱥᱟᱶ ᱡᱳᱜᱟᱡᱳᱜᱽ ᱥᱚᱢᱵᱷᱚᱵ ᱟᱠᱟᱱᱟ ᱢᱮᱱᱛᱮ ᱯᱚᱱᱚᱛ ᱥᱚᱨᱠᱟᱨ ᱮ ᱢᱮᱱ ᱟᱠᱟᱫᱟ᱾ ᱠᱚᱞᱚᱢᱵᱳ ᱨᱮ ᱢᱤᱫ ᱢᱟᱦᱟᱨᱤ ᱠᱨᱤᱠᱮᱴ ᱥᱤᱨᱤᱡᱽ ᱨᱮᱱᱟᱜ ᱯᱩᱭᱞᱩ ᱢᱮᱪ ᱨᱮ ᱵᱷᱟᱨᱚᱛ ᱥᱨᱤᱞᱚᱝᱠᱟ ᱠᱤᱱ ᱥᱟᱢᱟᱝ ᱫᱟᱯᱨᱟᱢ ᱟᱠᱟᱱᱟ᱾ ᱴᱚᱥ ᱨᱮ ᱫᱟᱲᱮ ᱠᱟᱛᱮ ᱯᱩᱭᱞᱩ ᱥᱨᱤᱞᱚᱝᱠᱟᱭ ᱵᱮᱴ ᱠᱮᱫᱟ᱾ ᱢᱩᱪᱟᱹᱫ ᱠᱷᱚᱵᱚᱨ ᱧᱟᱢ ᱟᱠᱟᱱ ᱞᱮᱠᱟᱛᱮ ᱱᱤᱛᱚᱜ ᱦᱟᱹᱵᱤᱡ ᱛᱮ ᱩᱱᱠᱩ ᱫᱚ 49.2 ᱳᱵᱷᱟᱨ ᱛᱮ 7 ᱣᱤᱠᱮᱴ ᱯᱩᱪᱩᱡ ᱠᱟᱛᱮ 224 ᱨᱟᱱ ᱠᱚ ᱵᱮᱱᱟᱣ ᱟᱠᱟᱫᱟ᱾ ᱵᱷᱟᱨᱚᱛ ᱱᱚᱣᱟ ᱥᱤᱨᱤᱡᱽ ᱨᱮ ᱯᱮᱭᱟ ᱢᱮᱪ ᱮ ᱠᱷᱮᱞᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱮᱛᱚᱦᱚᱵᱚᱜ ᱠᱟᱱᱟ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱪᱚᱠᱵᱟᱡᱤᱛ ᱠᱷᱮᱨᱣᱟᱞ ᱩᱛᱱᱟᱹᱣ ᱜᱟᱶᱛᱟ, ᱯᱚᱪᱷᱤᱢ ᱢᱮᱫᱽᱱᱤᱯᱩᱨ᱾ ᱛᱮᱦᱮᱧᱟᱜ ᱢᱤᱨᱩ ᱟᱲᱟᱝ ᱟᱠᱷᱲᱟ ᱨᱮ ᱥᱮᱴᱮᱨ ᱟᱠᱟᱱᱟ ᱠᱚ ᱯᱚᱪᱷᱤᱢ ᱢᱮᱫᱽᱱᱤᱯᱩᱨ ᱡᱮᱞᱟ ᱨᱮᱭᱟᱜ ᱰᱮᱵᱽᱨᱟᱥᱳᱨ ᱪᱚᱠᱵᱟᱡᱤᱛ ᱠᱷᱮᱨᱣᱟᱞ ᱩᱛᱱᱟᱹᱣ ᱜᱟᱶᱛᱟ ᱨᱮᱱ ᱵᱟᱹᱵᱩ ᱢᱟᱹᱭ ᱛᱟᱠᱚ᱾ ᱥᱟᱱᱟᱢ ᱠᱚᱜᱮ ᱯᱮ ᱱᱟᱯᱟᱭ ᱜᱮᱭᱟ? ᱦᱳᱭ᱾ ᱟᱭᱢᱟ ᱯᱮ ᱥᱮᱴᱮᱨ ᱟᱠᱟᱱᱟ ᱟᱨ ᱡᱷᱚᱛᱚ ᱯᱮ ᱱᱟᱯᱟᱭ ᱦᱚᱸᱯᱮ ᱱᱟᱯᱟᱭ ᱜᱮᱭᱟ᱾ ᱟᱪᱪᱷᱟ, ᱛᱟᱦᱞᱮ ᱠᱷᱟᱱ ᱢᱤᱫ ᱢᱤᱫ ᱛᱮᱵᱚᱱ ᱩᱯᱨᱩᱢᱚᱜᱼᱟ ᱟᱨ ᱚᱠᱚᱭ ᱪᱮᱫ ᱯᱮ ᱞᱟᱹᱭᱟ ᱚᱱᱟ ᱵᱚᱱ ᱟᱸᱡᱚᱢᱟ᱾ ᱯᱳᱭᱞᱳ ᱨᱮ ᱵᱟᱹᱵᱩ, ᱟᱢᱟᱜ ᱧᱩᱛᱩᱢ ᱞᱟᱹᱭ ᱛᱟᱢ᱾ ᱥᱩᱵᱷᱚᱡᱤᱛ ᱦᱟᱸᱥᱫᱟ᱾ ᱥᱩᱵᱷᱚᱡᱤᱛ ᱦᱟᱸᱥᱫᱟ᱾ ᱥᱩᱵᱷᱚᱡᱤᱛ ᱦᱟᱸᱥᱫᱟ᱾ ᱯᱟᱲᱦᱟᱜ ᱟᱢ? ᱦᱚᱸ᱾ ᱚᱠᱟ ᱠᱞᱟᱥ ᱨᱮ? 3᱾ ᱠᱞᱟᱥ 3 ᱨᱮᱢ ᱯᱟᱲᱦᱟᱜᱼᱟ᱾ ᱫᱤᱱᱟᱹᱢ ᱥᱠᱩᱞᱮᱢ ᱪᱟᱞᱟᱜᱼᱟ? ᱦᱚᱸ᱾ ᱦᱮᱸ᱾ ᱟᱢ ᱫᱚ ᱚᱱᱚᱬᱦᱮᱢ ᱞᱟᱹᱭᱟ᱾ ᱪᱮᱫ ᱚᱱᱚᱬᱦᱮᱢ ᱞᱟᱹᱭᱟ? ᱚᱱᱟ ᱨᱮᱭᱟᱜ ᱧᱩᱛᱩᱢ ᱵᱷᱚᱜᱽᱱᱟᱰᱤ ᱢᱤᱫᱩᱞ ᱴᱟᱺᱰᱤ᱾ ᱥᱚᱛᱮᱥᱚᱨ ᱢᱩᱨᱢᱩ᱾ ᱥᱚᱛᱮᱥᱚᱨ ᱢᱩᱨᱢᱩᱣᱟᱜ ᱚᱞ᱾ ᱦᱮᱸ ᱥᱮ? ᱟᱪᱪᱷᱟ, ᱢᱟᱥᱮ ᱞᱟᱹᱭ ᱢᱮ᱾ ᱵᱷᱚᱜᱽᱱᱟᱰᱤ ᱢᱤᱫᱩᱞ ᱴᱟᱺᱰᱤ ᱨᱮ ᱴᱟᱢᱟᱠ ᱥᱟᱰᱮ ᱠᱟᱱ ᱫᱩᱞ ᱫᱩᱞ, ᱮᱦᱚᱵ ᱮᱱᱟ ᱦᱩᱞ, ᱥᱟᱱᱛᱟᱲᱟᱜ ᱦᱩᱞ᱾ ᱡᱳᱫᱽᱫᱷᱟ, ᱡᱚᱢᱤᱫᱟᱨ, ᱥᱩᱫᱽᱠᱷᱳᱨ, ᱢᱚᱦᱟᱡᱚᱱ ᱵᱤᱨᱩᱫᱽ ᱦᱩᱸᱠᱨᱟᱹᱣ ᱮᱱᱟ ᱠᱤᱱ ᱥᱤᱫᱩ ᱠᱟᱹᱱᱦᱩ ᱵᱤᱨ ᱠᱩᱞ᱾ ᱫᱤᱥᱚᱢ ᱥᱟᱱᱟᱢ ᱪᱟᱢᱟᱞ ᱪᱩᱢᱩᱞ, ᱮᱦᱚᱵ ᱮᱱᱟ ᱦᱩᱞ, ᱥᱟᱱᱛᱟᱲᱟᱜ ᱦᱩᱞ᱾ ᱦᱩᱞ ᱚᱱᱚᱬᱦᱮ ᱟᱸᱡᱚᱢᱟᱫ ᱵᱚᱱᱟ᱾ ᱟᱨ ᱢᱤᱫ ᱫᱷᱟᱣ ᱧᱩᱛᱩᱢ ᱞᱟᱹᱭ ᱛᱟᱢ? ᱥᱩᱵᱷᱚᱡᱤᱛ ᱦᱟᱸᱥᱫᱟ᱾ ᱥᱩᱵᱷᱚᱡᱤᱛ ᱢᱤᱫᱴᱟᱝ ᱚᱱᱚᱬᱦᱮ ᱟᱸᱡᱚᱢᱟᱫ ᱵᱚᱱᱟ᱾ ᱛᱟᱦᱞᱮ ᱠᱷᱟᱱ ᱱᱤᱛᱚᱜ ᱫᱚ ᱢᱤᱫᱴᱟᱝ ᱥᱮᱨᱮᱧ ᱵᱚᱱ ᱟᱸᱡᱚᱢᱟ᱾ ᱟᱪᱪᱷᱟ ᱢᱟᱹᱭ, ᱟᱢᱟᱜ ᱧᱩᱛᱩᱢ ᱫᱚ ᱪᱮᱫ? ᱥᱩᱵᱷᱨᱟ ᱠᱤᱥᱠᱩ᱾ ᱥᱩᱵᱷᱨᱟ ᱠᱤᱥᱠᱩ, ᱟᱢ ᱫᱚ ᱯᱟᱲᱦᱟᱜ ᱟᱢ ᱛᱚ? ᱦᱚᱸ᱾ ᱚᱠᱟ ᱠᱞᱟᱥ ᱨᱮ? 1᱾ 1 ᱨᱮᱢ ᱯᱟᱲᱦᱟᱜᱼᱟ᱾ ᱫᱤᱱᱟᱹᱢ ᱥᱠᱩᱞᱮᱢ ᱪᱟᱞᱟᱜᱼᱟ? ᱦᱚᱸ᱾ ᱵᱟᱝ, ᱞᱟᱹᱭ ᱫᱟᱠᱚ ᱢᱟᱥᱴᱟᱨ ᱠᱚ ᱫᱤᱱᱟᱹᱢ ᱥᱠᱩᱞ ᱵᱟᱢ ᱦᱤᱡᱩᱜᱼᱟ᱾ ᱮᱲᱮ ᱠᱟᱛᱷᱟ ᱠᱚ ᱞᱟᱹᱭ ᱫᱟ ᱛᱚ? ᱮᱲᱮ ᱠᱟᱛᱷᱟ ᱠᱚ ᱞᱟᱹᱭ ᱫᱟ, ᱦᱮᱸ ᱥᱮ? ᱟᱪᱪᱷᱟ, ᱟᱢ ᱫᱚ ᱪᱮᱫ ᱥᱮᱨᱮᱧᱮᱢ ᱟᱸᱡᱚᱢ ᱟᱵᱚᱱᱟ? ᱦᱳᱭ᱾ ᱪᱮᱫ ᱥᱮᱨᱮᱧ? ᱫᱚᱝ ᱥᱮᱨᱮᱧ᱾ ᱫᱚᱝ ᱥᱮᱨᱮᱧ᱾ ᱟᱪᱪᱷᱟ, ᱥᱩᱵᱷᱨᱟ ᱫᱚᱝ ᱥᱮᱨᱮᱧ ᱮ ᱟᱸᱡᱚᱢ ᱟᱵᱚᱱᱟ᱾ ᱟᱪᱪᱷᱟ, ᱢᱟᱥᱮ ᱥᱮᱨᱮᱧ ᱢᱮ᱾ ᱵᱮᱲᱟᱭ ᱨᱟᱠᱟᱵ ᱟᱠᱟᱱᱟ ᱥᱚᱱᱟ ᱛᱷᱟᱹᱨᱤ ᱞᱮᱠᱟ, ᱦᱟᱹᱛᱤ ᱪᱮᱛᱟᱱ ᱵᱤᱴᱤ ᱥᱟᱫᱚᱢ ᱪᱮᱛᱟᱱ, ᱦᱟᱹᱛᱤ ᱪᱮᱛᱟᱱ ᱵᱤᱴᱤ ᱥᱟᱫᱚᱢ ᱪᱮᱛᱟᱱ᱾ ᱟᱢᱮᱢ ᱧᱮᱞᱚᱜ ᱠᱟᱱᱟ ᱥᱟᱫᱟ ᱠᱟᱜᱚᱡᱽ ᱞᱮᱠᱟ, ᱥᱟᱫᱟ ᱠᱟᱜᱚᱡᱽ ᱞᱮᱠᱟ ᱯᱩᱨᱟᱹᱭ ᱯᱩᱨᱟᱹᱭ, ᱥᱟᱫᱟ ᱠᱟᱜᱚᱡᱽ ᱞᱮᱠᱟ ᱯᱩᱨᱟᱹᱭ ᱯᱩᱨᱟᱹᱭ᱾ ᱦᱮᱸ, ᱥᱩᱵᱷᱨᱟ ᱫᱚᱝ ᱥᱮᱨᱮᱧ ᱮ ᱟᱸᱡᱚᱢᱟᱫ ᱵᱚᱱᱟ, ᱟᱹᱰᱤ ᱱᱟᱯᱟᱭᱮ ᱥᱮᱨᱮᱧ ᱠᱮᱫᱟ᱾ ᱟᱢ ᱠᱟᱹᱦᱱᱤᱢ ᱞᱟᱹᱭᱟ? ᱦᱳᱭ᱾ ᱦᱮᱸ, ᱪᱮᱫ ᱧᱩᱛᱩᱢ ᱛᱟᱢ? ᱢᱚᱱᱤᱥᱚᱝᱠᱚᱨ ᱦᱮᱢᱵᱨᱚᱢ᱾ ᱢᱚᱱᱤᱥᱚᱝᱠᱚᱨ ᱦᱮᱢᱵᱨᱚᱢ᱾ ᱢᱚᱱᱤᱥᱚᱝᱠᱚᱨ, ᱟᱢ ᱦᱚᱸ ᱥᱠᱩᱞᱮᱢ ᱯᱟᱲᱦᱟᱜᱼᱟ ᱛᱚ? ᱦᱳᱭ᱾ ᱫᱤᱱᱟᱹᱢ ᱥᱠᱩᱞᱮᱢ ᱪᱟᱞᱟᱜᱼᱟ? ᱦᱳᱭ᱾ ᱚᱠᱟ ᱠᱞᱟᱥ ᱨᱮᱢ ᱯᱟᱲᱦᱟᱜᱼᱟ? 3᱾ ᱠᱞᱟᱥ 3 ᱨᱮ᱾ ᱟᱨ ᱢᱚᱱᱤᱥᱚᱝᱠᱚᱨ, ᱟᱢ ᱫᱚ ᱚᱠᱟ ᱠᱟᱹᱦᱱᱤᱢ ᱟᱸᱡᱚᱢ ᱟᱵᱚᱱᱟ? ᱦᱟᱹᱛᱤ ᱟᱨ ᱴᱤᱯᱤᱡ ᱪᱮᱬᱮᱭᱟᱜ᱾ ᱦᱟᱹᱛᱤ ᱟᱨ ᱴᱤᱯᱤᱡ ᱪᱮᱬᱮ? ᱦᱮᱸ, ᱟᱪᱪᱷᱟ, ᱢᱟᱥᱮ ᱞᱟᱹᱭ ᱢᱮ ᱢᱟᱥᱮ᱾ ᱢᱤᱫᱴᱟᱝ ᱵᱩᱨᱩ ᱨᱮ ᱢᱤᱫᱴᱟᱝ ᱦᱟᱹᱛᱤ ᱛᱟᱦᱮᱸ ᱞᱮᱱᱟ᱾ ᱚᱱᱟ ᱵᱩᱨᱩ ᱨᱮ ᱢᱤᱫᱴᱟᱝ ᱛᱤᱨᱤᱞ ᱫᱟᱨᱮ ᱛᱟᱦᱮᱸ ᱞᱮᱱᱟ᱾ ᱢᱤᱫᱴᱟᱝ ᱛᱤᱨᱤᱞ ᱫᱟᱨᱮ ᱨᱮ ᱢᱤᱫᱴᱟᱝ ᱴᱷᱤᱯᱤᱡ ᱪᱮᱬᱮ ᱛᱩᱠᱟᱹ ᱞᱮᱫᱟᱭ᱾ ᱦᱟᱹᱛᱤ ᱫᱚ ᱫᱮᱭᱟ ᱵᱟᱵᱟᱫ ᱞᱮᱠᱟ ᱚᱱᱟ ᱫᱟᱨᱮ ᱥᱮᱱ ᱠᱟᱛᱮ ᱫᱮᱭᱟ ᱜᱷᱟᱥᱟᱣ ᱠᱮᱭᱟ ᱟᱨ ᱵᱟᱵᱟᱫ ᱱᱮᱣᱨᱟ ᱠᱮᱭᱟ᱾ ᱠᱤᱪᱷᱩ ᱫᱤᱱ ᱛᱟᱭᱚᱢ ᱛᱤᱨᱤᱞ ᱫᱟᱨᱮ ᱛᱩᱠᱟᱹ ᱟᱠᱟᱫ ᱴᱷᱤᱯᱤᱡ ᱪᱮᱬᱮ ᱫᱚ ᱦᱚᱱ ᱮᱱᱟᱭ, ᱦᱚᱯᱚᱱ ᱮᱱᱟᱭ᱾ ᱦᱟᱹᱛᱤ ᱫᱚ ᱡᱟᱣ ᱞᱮᱠᱟ ᱥᱮᱱ ᱠᱟᱛᱮ ᱚᱱᱟ ᱫᱟᱨᱮ ᱜᱷᱟᱥᱟᱣ ᱠᱚᱜᱼᱟᱭ᱾ ᱴᱷᱤᱯᱤᱡ ᱪᱮᱬᱮ ᱢᱮᱢᱮᱱ ᱠᱮᱭᱟᱭ, "ᱮ ᱦᱟᱹᱛᱤ, ᱤᱧ ᱨᱮ ᱦᱩᱰᱤᱧ ᱦᱩᱰᱤᱧ ᱵᱩᱥᱟᱹᱜ ᱦᱮᱱᱟᱜ ᱠᱚᱣᱟ, ᱧᱩᱨᱩ ᱞᱮᱠᱟ ᱠᱚ ᱜᱚᱡ ᱮᱢᱟᱱᱚᱜᱼᱟ᱾ ᱤᱧᱟᱹᱜ ᱛᱟᱛᱮ ᱪᱟᱜ ᱜᱷᱟᱥᱟᱣ ᱨᱮᱜᱮ ᱦᱮᱱᱟᱭᱟ᱾" ᱴᱷᱤᱯᱤᱡ ᱪᱮᱬᱮ ᱨᱟᱹᱜᱤᱭᱟᱛᱮ ᱥᱚᱡᱷᱮ ᱩᱰᱟᱹᱣ ᱮᱱᱟᱭ, ᱟᱡ ᱦᱟᱹᱛᱤᱭᱟᱜ ᱞᱩᱛᱩᱨ ᱨᱮ ᱵᱚᱞᱚᱭᱮᱱᱟᱭ, ᱟᱫᱚ ᱜᱮᱨᱮ ᱠᱟᱱᱟᱭ᱾ ᱦᱟᱹᱛᱤᱭᱟᱜ ᱞᱩᱛᱩᱨ ᱯᱮᱴᱮ ᱯᱮᱴᱮ ᱛᱮ ᱢᱮᱢᱮᱱ ᱠᱟᱱᱟᱭ, "ᱮᱭ ᱴᱷᱤᱯᱤᱡ ᱪᱮᱬᱮ, ᱛᱮᱱ ᱟᱠᱟᱫᱤᱧ, ᱟᱲᱟᱜ ᱠᱟᱹᱧ ᱢᱮ᱾ ᱱᱚᱣᱟ ᱠᱟᱹᱢᱤ ᱛᱤᱥ ᱦᱚᱸ ᱵᱟᱹᱧ ᱠᱟᱹᱢᱤᱭᱟ᱾ ᱱᱚᱣᱟ ᱵᱤᱨ ᱠᱷᱚᱱᱟᱜ ᱵᱚᱪᱚᱝ ᱮᱴᱟᱜ ᱵᱤᱨ ᱪᱟᱞᱟᱣ ᱞᱚᱸᱜᱟᱜ ᱤᱧ᱾" ᱱᱚᱣᱟ ᱠᱟᱛᱷᱟ ᱟᱸᱡᱚᱢ ᱛᱮᱜᱮ ᱴᱷᱤᱯᱤᱡ ᱪᱮᱬᱮ ᱥᱚᱡᱷᱮ ᱩᱰᱟᱹᱣ ᱮᱱᱟᱭ ᱟᱭᱟᱜ ᱛᱩᱠᱟᱹ ᱨᱮ᱾ ᱦᱟᱹᱛᱤ ᱫᱚ ᱱᱚᱣᱟ ᱵᱤᱨ ᱠᱷᱚᱱᱟᱜ ᱮᱴᱟᱜ ᱵᱤᱨ ᱪᱟᱞᱟᱣ ᱮᱱᱟᱭ᱾ ᱦᱟᱹᱛᱤ ᱟᱨ ᱴᱷᱤᱯᱤᱡ ᱪᱮᱬᱮ, ᱱᱚᱣᱟ ᱠᱟᱹᱦᱱᱤ ᱟᱸᱡᱚᱢᱟᱫ ᱵᱚᱱᱟᱭ ᱢᱚᱱᱤᱥᱚᱝᱠᱚᱨ ᱦᱮᱢᱵᱨᱚᱢ᱾ ᱟᱪᱪᱷᱟ, ᱵᱟᱹᱵᱩ, ᱟᱢᱟᱜ ᱧᱩᱛᱩᱢ ᱫᱚ ᱪᱮᱫ? ᱵᱤᱯᱞᱚᱵ ᱦᱟᱸᱥᱫᱟ᱾ ᱵᱤᱯᱞᱚᱵ ᱦᱟᱸᱥᱫᱟ᱾ ᱵᱤᱯᱞᱚᱵ, ᱚᱠᱟ ᱠᱞᱟᱥ ᱨᱮᱢ ᱯᱟᱲᱦᱟᱜᱼᱟ? 1 ᱨᱮ᱾ ᱠᱞᱟᱥ 1 ᱨᱮ ᱵᱤᱯᱞᱚᱵᱮ ᱯᱟᱲᱦᱟᱜᱼᱟ᱾ ᱵᱚᱫᱢᱟᱥᱤᱭᱟᱢ ᱫᱚᱢᱮ ᱞᱟᱹᱭ ᱫᱟᱠᱚ᱾ ᱦᱮᱸ᱾ ᱫᱚᱢᱮᱢ ᱵᱚᱫᱢᱟᱥᱤᱭᱟ? ᱦᱳᱭ᱾ ᱚᱠᱚᱭᱮ ᱮᱜᱮᱨ ᱢᱮᱭᱟ, ᱟᱢ ᱭᱩ ᱥᱮ ᱵᱟᱵᱟ? ᱵᱟᱵᱟ᱾ ᱵᱟᱵᱟ ᱜᱮ ᱮᱜᱮᱨ ᱢᱮᱭᱟᱭ? ᱛᱟᱦᱞᱮ ᱵᱟᱵᱟᱣᱟᱜ ᱠᱟᱛᱷᱟ ᱵᱟᱢ ᱟᱸᱡᱚᱢᱟ, ᱤᱱᱟᱹᱛᱮ ᱮᱜᱮᱨ ᱢᱮᱭᱟᱭ᱾ ᱫᱤᱱᱟᱹᱢ ᱥᱠᱩᱞᱮᱢ ᱪᱟᱞᱟᱜᱼᱟ? ᱦᱳᱭ᱾ ᱥᱠᱩᱞ ᱫᱚ ᱫᱤᱱᱟᱹᱢᱮᱢ ᱪᱟᱞᱟᱜᱼᱟ᱾ ᱪᱮᱫ ᱯᱮ ᱯᱟᱲᱦᱟᱜᱼᱟ ᱥᱠᱩᱞ ᱨᱮ? ᱤᱝᱨᱮᱡᱤ ᱚᱝᱠᱚ᱾ ᱤᱝᱨᱮᱡᱤ ᱚᱝᱠᱚ? ᱟᱨᱮ ᱵᱟᱵᱨᱮ, ᱤᱝᱨᱮᱡᱤ ᱫᱚ ᱤᱧ ᱦᱚᱸ ᱵᱟᱹᱧ ᱵᱟᱲᱟᱭᱟ᱾ ᱤᱝᱨᱮᱡᱤᱢ ᱯᱟᱲᱦᱟᱣ ᱮᱫᱟ? ᱦᱮᱸ? ᱟᱪᱪᱷᱟ ᱵᱤᱯᱞᱚᱵ, ᱪᱮᱫ ᱥᱟᱯᱲᱟᱣ ᱠᱟᱛᱮᱢ ᱦᱮᱡ ᱟᱠᱟᱱᱟ? ᱛᱮᱦᱮᱧ ᱪᱮᱫ ᱮᱢ ᱟᱸᱡᱚᱢ ᱟᱵᱚᱱᱟ? ᱚᱱᱚᱬᱦᱮ᱾ ᱚᱱᱚᱬᱦᱮ? ᱟᱪᱪᱷᱟ, ᱪᱮᱫ ᱚᱱᱚᱬᱦᱮ? ᱧᱩᱛᱩᱢ ᱪᱮᱫ? ᱚᱱᱚᱬᱦᱮ ᱧᱩᱛᱩᱢ ᱟᱲᱟᱝ ᱵᱟᱦᱟ, ᱢᱟᱭᱠᱮ ᱢᱚᱝᱜᱚᱞ ᱪᱚᱸᱫᱽᱨᱚ ᱥᱚᱨᱮᱱ᱾ ᱢᱟ᱾ ᱡᱚᱡᱚᱢ ᱛᱤᱨᱮ ᱠᱚᱞᱚᱢ, ᱞᱮᱸᱜᱟ ᱛᱤᱨᱮ ᱥᱟᱠᱚᱢ, ᱚᱞᱚᱜ ᱤᱧ ᱫᱩᱲᱩᱵ ᱟᱠᱟᱱ ᱟᱵᱚᱱᱟᱜ ᱯᱚᱛᱚᱵ, ᱟᱲᱟᱝ ᱛᱮ ᱱᱟᱪᱟᱨ, ᱚᱞᱚᱜ ᱛᱮ ᱱᱤᱪᱚᱲ, ᱵᱟᱜᱽᱣᱟᱱ ᱨᱮ ᱟᱲᱟᱝ ᱵᱟᱦᱟ ᱥᱤᱥᱤᱫ ᱛᱮᱦᱮᱧ ᱞᱟᱣᱟᱲ᱾ ᱵᱤᱯᱞᱚᱵ ᱢᱤᱫᱴᱟᱝ ᱱᱟᱯᱟᱭ ᱚᱱᱚᱬᱦᱮ ᱟᱸᱡᱚᱢᱟᱫ ᱵᱚᱱᱟ᱾ ᱢᱟᱹᱭ, ᱟᱢᱟᱜ ᱧᱩᱛᱩᱢ ᱫᱚ ᱪᱮᱫ? ᱱᱤᱞᱟᱫᱽᱨᱤ ᱢᱩᱨᱢᱩ᱾ ᱱᱤᱞᱟᱫᱽᱨᱤ ᱢᱩᱨᱢᱩ᱾ ᱱᱤᱞᱟᱫᱽᱨᱤ, ᱚᱠᱟ ᱠᱞᱟᱥ ᱨᱮᱢ ᱯᱟᱲᱦᱟᱜᱼᱟ? UN᱾ UN᱾ ᱥᱮᱛᱟᱜ ᱨᱮ ᱵᱮᱨᱮᱫ ᱠᱟᱛᱮᱫ ᱪᱮᱫ ᱮᱢ ᱪᱤᱠᱟᱹᱭᱟ? ᱫᱟᱹᱛᱟᱹᱱᱤᱜ ᱟᱢ? ᱦᱮᱸ᱾ ᱚᱱᱟ ᱛᱟᱭᱱᱚᱢ? ᱤᱥᱠᱩᱞ ᱪᱟᱞᱟᱜ ᱟᱹᱧ᱾ ᱵᱟᱝ ᱡᱚᱢ ᱠᱟᱛᱮᱫ? ᱡᱚᱢᱟᱢ ᱛᱚ ᱡᱟᱦᱟᱱᱟᱜ? ᱭᱩ ᱪᱮᱫ ᱮ ᱮᱢᱟᱢᱟ ᱟᱢ ᱡᱚᱢ ᱞᱟᱹᱜᱤᱫ? ᱠᱷᱟᱹᱡᱟᱹᱲᱤ᱾ ᱠᱷᱟᱹᱡᱟᱹᱲᱤ ᱡᱚᱢ ᱠᱟᱛᱮ ᱤᱥᱠᱩᱞᱮᱢ ᱪᱟᱞᱟᱜᱼᱟ? ᱟᱪᱪᱷᱟ᱾ ᱱᱤᱞᱟᱫᱽᱨᱤᱢ ᱞᱟᱹᱭ ᱠᱮᱫᱟ ᱵᱟᱝ? ᱧᱩᱛᱩᱢ ᱱᱤᱞᱟᱫᱽᱨᱤ ᱢᱩᱨᱢᱩ᱾ ᱱᱤᱞᱟᱫᱽᱨᱤ, ᱟᱢ ᱪᱮᱫ ᱮᱢ ᱟᱸᱡᱚᱢ ᱟᱵᱚᱱᱟ ᱛᱮᱦᱮᱧ? ᱤᱧ ᱢᱤᱫᱴᱟᱝ ᱜᱩᱨᱩ ᱜᱚᱢᱠᱮᱭᱟᱜ ᱥᱮᱨᱮᱧ ᱟᱸᱡᱚᱢ ᱟᱵᱚᱱᱟ᱾ ᱜᱩᱨᱩ ᱜᱚᱢᱠᱮᱭᱟᱜ ᱥᱮᱨᱮᱧ, ᱟᱹᱰᱤ ᱱᱟᱯᱟᱭ᱾ ᱟᱪᱪᱷᱟ, ᱢᱟᱥᱮ ᱥᱮᱨᱮᱧ ᱢᱮ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢᱮᱢ ᱟᱫᱚᱜ᱾ ᱫᱷᱚᱨᱚᱢᱮᱢ ᱟᱫ ᱞᱮᱨᱮ, ᱟᱢᱮᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱡᱟᱦᱟᱸᱭ ᱫᱚ ᱵᱟᱭ ᱧᱮᱞᱟ, ᱟᱢᱜᱮᱢ ᱧᱮᱞᱟ᱾ ᱡᱟᱦᱟᱸᱭ ᱫᱚ ᱵᱟᱭ ᱧᱮᱞᱟ, ᱟᱢᱜᱮᱢ ᱧᱮᱞᱟ᱾ ᱱᱤᱞᱟᱫᱽᱨᱤ, ᱟᱹᱰᱤ ᱪᱮᱦᱨᱟ ᱢᱤᱫᱴᱟᱝ ᱥᱮᱨᱮᱧ ᱟᱸᱡᱚᱢᱟᱫ ᱵᱚᱱᱟ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢᱜᱮᱢ ᱧᱮᱞᱟ᱾ ᱢᱟᱹᱭ, ᱟᱢᱟᱜ ᱧᱩᱛᱩᱢ ᱫᱚ ᱪᱮᱫ? ᱥᱩᱥᱢᱤᱛᱟ ᱦᱟᱸᱥᱫᱟ᱾ ᱥᱩᱥᱢᱤᱛᱟ ᱦᱟᱸᱥᱫᱟ᱾ ᱥᱩᱥᱢᱤᱛᱟ, ᱥᱠᱩᱞᱮᱢ ᱪᱟᱞᱟᱜᱼᱟ ᱛᱚ? ᱦᱳᱭ᱾ ᱚᱠᱟ ᱠᱞᱟᱥ ᱨᱮᱢ ᱯᱟᱲᱦᱟᱜᱼᱟ? 1 ᱨᱮ᱾ ᱠᱞᱟᱥ 1 ᱨᱮᱢ ᱯᱟᱲᱦᱟᱜᱼᱟ᱾ ᱟᱯᱮ ᱥᱠᱩᱞ ᱨᱮ ᱡᱚᱢᱟᱜ ᱠᱚ ᱮᱢᱚᱜᱼᱟ ᱛᱚ? ᱦᱳᱭ᱾ ᱟᱪᱪᱷᱟ, ᱚᱲᱟᱜ ᱨᱮ ᱚᱠᱚᱭᱮ ᱮᱜᱮᱨ ᱢᱮᱭᱟ? ᱭᱩ ᱥᱮ ᱵᱟᱵᱟ? ᱡᱟᱹᱥᱛᱤ ᱚᱠᱚᱭ ᱮᱜᱮᱨ ᱢᱮᱭᱟᱭ? ᱢᱟ᱾ ᱭᱩ ᱜᱮ ᱡᱟᱹᱥᱛᱤ ᱮᱜᱮᱨ ᱢᱮᱭᱟᱭ? ᱟᱨᱮ ᱵᱟᱯ ᱨᱮ, ᱛᱟᱦᱞᱮ ᱵᱟᱵᱟ ᱜᱮ ᱵᱮᱥᱤ ᱫᱩᱞᱟᱹᱲᱟᱢᱟᱭ? ᱦᱳᱭ᱾ ᱭᱩ ᱫᱚ ᱵᱮᱥᱤ ᱮᱜᱮᱨ ᱢᱮᱭᱟᱭ? ᱵᱚᱫᱢᱟᱥ ᱜᱮᱭᱟᱢ, ᱤᱱᱟᱹᱛᱮ ᱮᱜᱮᱨ ᱢᱮᱭᱟᱭ? ᱵᱟᱝ᱾ ᱵᱟᱢ ᱵᱚᱫᱢᱟᱥᱤ, ᱮᱢᱱᱤ ᱜᱮ ᱮᱜᱮᱨ ᱢᱮᱭᱟᱭ? ᱦᱮᱸ᱾ ᱟᱪᱪᱷᱟ, ᱟᱢ ᱪᱮᱫ ᱥᱟᱯᱲᱟᱣ ᱠᱟᱛᱮᱢ ᱦᱮᱡ ᱟᱠᱟᱱᱟ? ᱪᱮᱫ ᱮᱢ ᱞᱟᱹᱭᱟ? ᱢᱤᱫᱴᱟᱝ ᱚᱱᱚᱬᱦᱮ ᱞᱟᱹᱭ ᱠᱟᱛᱮ᱾ ᱚᱱᱚᱬᱦᱮᱢ ᱞᱟᱹᱭᱟ? ᱟᱹᱰᱤ ᱱᱟᱯᱟᱭ᱾ ᱪᱮᱫ ᱚᱱᱚᱬᱦᱮ? ᱟᱞᱚ ᱵᱟᱹᱵᱩ ᱨᱟᱜ᱾ ᱟᱞᱚ ᱵᱟᱹᱵᱩ ᱨᱟᱜ᱾ ᱟᱪᱪᱷᱟ, ᱢᱟᱥᱮ ᱞᱟᱹᱭ ᱢᱮ᱾ ᱟᱞᱚ ᱵᱟᱹᱵᱩ ᱨᱟᱜ, ᱥᱤᱢ ᱪᱩᱯᱤ ᱯᱟ, ᱰᱟᱸᱰᱨᱟ ᱦᱟᱴᱟᱜ ᱵᱮᱴᱟ, ᱟᱢ ᱟᱭᱳ ᱫᱚ ᱪᱟᱞᱟᱣ ᱟᱠᱟᱱ ᱡᱟᱹᱱᱩᱢ ᱨᱩᱠᱩ, ᱟᱢ ᱵᱟᱵᱟ ᱫᱚ ᱪᱟᱞᱟᱣ ᱟᱠᱟᱱ ᱛᱩᱭᱩ ᱦᱚᱯᱚᱱ ᱥᱟᱵ᱾ ᱚᱱᱟ ᱯᱷᱟᱸᱠ ᱨᱮ ᱟᱢ ᱟᱭᱳ ᱫᱚ ᱫᱟᱹᱲ ᱫᱟᱵ᱾ ᱦᱮᱞᱳ ᱵᱟᱹᱵᱩ ᱨᱟ, ᱥᱤᱢ ᱪᱩᱯᱤ ᱯᱟ, ᱦᱮᱸ? ᱟᱹᱰᱤ ᱱᱟᱯᱟᱭᱮᱢ ᱟᱸᱡᱚᱢᱟᱫ ᱵᱚᱱᱟ᱾ ᱟᱪᱪᱷᱟ, ᱟᱨ ᱱᱤᱛᱚᱜ ᱫᱚ ᱛᱟᱦᱚᱞᱮ ᱢᱤᱫᱴᱟᱝ ᱠᱟᱹᱦᱱᱤ ᱵᱚᱱ ᱟᱸᱡᱚᱢᱟ᱾ ᱵᱟᱹᱵᱩ, ᱟᱢᱟᱜ ᱧᱩᱛᱩᱢ ᱫᱚ ᱪᱮᱫ? ᱥᱩᱢᱚᱱ ᱦᱟᱸᱥᱫᱟ᱾ ᱥᱩᱢᱚᱱ ᱦᱟᱸᱥᱫᱟ᱾ ᱦᱮᱸ, ᱥᱩᱢᱚᱱ᱾ ᱚᱠᱟ ᱠᱞᱟᱥ ᱨᱮᱢ ᱯᱟᱲᱦᱟᱜᱼᱟ? 3᱾ ᱠᱞᱟᱥ 3 ᱨᱮᱢ ᱯᱟᱲᱦᱟᱜᱼᱟ? ᱫᱤᱱᱟᱹᱢ ᱥᱠᱩᱞᱮᱢ ᱪᱟᱞᱟᱜᱼᱟ? ᱦᱚᱸ᱾ ᱵᱟᱝ, ᱢᱟᱥᱴᱟᱨ ᱠᱚᱠᱚ ᱞᱟᱹᱭᱫᱟ ᱫᱤᱱᱟᱹᱢ ᱥᱠᱩᱞ ᱵᱟᱢ ᱪᱟᱞᱟᱜ ᱠᱟᱱᱟ᱾ ᱮᱲᱮ ᱠᱚ ᱞᱟᱹᱭᱫᱟ ᱥᱮ ᱥᱟᱹᱨᱤ ᱠᱚ ᱞᱟᱹᱭᱫᱟ? ᱮᱲᱮ᱾ ᱮᱲᱮ ᱠᱚ ᱞᱟᱹᱭᱫᱟ? ᱟᱪᱪᱷᱟ, ᱵᱚᱫᱢᱟᱥᱤᱭᱟᱢ ᱥᱮ? ᱚᱲᱟᱜ ᱨᱮᱢ ᱵᱚᱫᱢᱟᱥᱤ ᱜᱮᱭᱟ? ᱦᱚᱸ᱾ ᱦᱮᱸ? ᱪᱮᱫ ᱞᱮᱠᱟᱢ ᱵᱚᱫᱢᱟᱥᱤᱭᱟ? ᱫᱟᱠᱟ ᱠᱚ ᱟᱢ ᱵᱟᱢ ᱡᱚᱢᱟ? ᱦᱚᱸ᱾ ᱦᱮᱸ, ᱵᱟᱢ ᱡᱚᱢᱟ? ᱦᱚᱸ, ᱡᱚᱢ ᱜᱮ᱾ ᱡᱚᱢ ᱜᱮᱭᱟᱢ? ᱪᱮᱫ ᱮᱢ ᱠᱩᱥᱤᱭᱟᱜᱼᱟ, ᱡᱮᱞ ᱥᱮ ᱦᱟᱹᱠᱩ? ᱡᱮᱞ᱾ ᱡᱮᱞ ᱜᱮ? ᱪᱮᱫ ᱡᱮᱞ? ᱥᱤᱢ ᱡᱮᱞ᱾ ᱥᱤᱢ ᱡᱮᱞ ᱡᱟᱹᱥᱛᱤᱢ ᱠᱩᱥᱤᱭᱟᱜᱼᱟ? ᱦᱚᱸ᱾ ᱭᱩᱭ ᱮᱜᱮᱨ ᱢᱮ ᱜᱮᱭᱟ? ᱵᱟᱝ᱾ ᱭᱩ ᱵᱟᱭ ᱮᱜᱮᱨ ᱢᱮᱭᱟ? ᱵᱟᱵᱟ? ᱵᱟᱝ᱾ ᱵᱟᱵᱟ ᱦᱚᱸ ᱵᱟᱝ? ᱟᱪᱪᱷᱟ, ᱟᱹᱰᱤ ᱫᱤᱱᱟᱹᱢ ᱥᱠᱩᱞ ᱪᱟᱞᱟᱜ ᱢᱮ, ᱦᱮᱸ ᱥᱮ? ᱦᱚᱸ᱾ ᱦᱮᱸ᱾ ᱟᱪᱪᱷᱟ, ᱛᱮᱦᱮᱧ ᱟᱢ ᱪᱮᱫ ᱮᱢ ᱟᱸᱡᱚᱢ ᱟᱵᱚᱱᱟ? ᱢᱤᱫᱴᱮᱡ ᱠᱟᱹᱦᱱᱤ᱾ ᱠᱟᱹᱦᱱᱤ? ᱟᱹᱰᱤ ᱱᱟᱯᱟᱭ᱾ ᱢᱟᱥᱮ ᱞᱟᱹᱭ ᱢᱮ, ᱪᱮᱫ ᱠᱟᱹᱦᱱᱤ? ᱢᱤᱫᱴᱮᱡ ᱛᱩᱭᱩ ᱫᱤᱱ ᱜᱮ ᱟᱛᱳ ᱫᱟᱬᱟᱱᱮ ᱪᱟᱜ ᱠᱚᱭ ᱵᱷᱮᱰᱟ ᱡᱚᱡᱚᱢ᱾ ᱢᱤᱫ ᱫᱤᱱ ᱵᱷᱮᱰᱟ ᱡᱚᱡᱚᱢ ᱞᱟᱹᱜᱤᱫ ᱛᱩᱭᱩ ᱟᱸᱜᱟ ᱦᱟᱹᱴᱤᱧ ᱟᱫᱮᱭᱟᱭ᱾ ᱦᱚᱲ ᱠᱚᱠᱚ ᱧᱮᱞ ᱧᱟᱢ ᱠᱮᱫᱮᱭᱟ᱾ ᱛᱩᱭᱩ ᱫᱚ ᱵᱚᱛᱚᱨ ᱠᱟᱛᱮ ᱫᱩᱲ ᱫᱩᱲ ᱛᱮ ᱢᱤᱫᱴᱮᱡ ᱠᱩᱧ ᱨᱮ ᱠᱷᱟᱸᱡᱚᱭᱮᱱᱟᱭ᱾ ᱛᱩᱭᱩ ᱫᱚ ᱛᱤᱱᱟᱹᱜ ᱪᱮᱥᱴᱟ ᱠᱮᱫᱟᱭ, ᱠᱤᱱᱛᱩ ᱠᱩᱧ ᱠᱷᱚᱱᱟᱜ ᱨᱟᱠᱟᱵ ᱫᱚ ᱵᱟᱭ ᱫᱟᱲᱮᱭᱟᱫᱟᱭ᱾ ᱢᱤᱫᱴᱮᱡ ᱵᱷᱮᱰᱟ ᱫᱚ ᱟᱹᱛᱤᱧ ᱟᱹᱛᱤᱧ ᱛᱮ ᱠᱩᱧᱟᱜ ᱥᱩᱨ ᱨᱮ ᱦᱮᱡ ᱮᱱᱟᱭ᱾ ᱵᱷᱮᱰᱟ ᱛᱩᱭᱩ ᱧᱮᱞ ᱧᱟᱢ ᱠᱟᱫᱮᱭᱟᱭ᱾ ᱵᱷᱮᱰᱟ ᱞᱟᱹᱭᱫᱟᱭ, "ᱛᱩᱭᱩ, ᱟᱢ ᱱᱚᱣᱟ ᱠᱩᱧ ᱨᱮᱱᱟᱜ ᱫᱟᱜ ᱨᱮ ᱪᱤᱠᱟᱹᱭ ᱫᱟᱢ?" ᱛᱩᱭᱩ ᱞᱟᱹᱭᱫᱟᱭ, "ᱱᱚᱣᱟ ᱠᱩᱧ ᱨᱮᱱᱟᱜ ᱫᱟᱜ ᱥᱮ ᱛᱚᱣᱟ, ᱜᱩᱲ, ᱪᱤᱱᱤ ᱠᱷᱚᱱᱟᱜ ᱟᱨᱚ ᱥᱤᱵᱤᱞᱟ᱾ ᱵᱟᱢ ᱯᱟᱹᱛᱭᱟᱹᱜ ᱠᱟᱱᱟ, ᱦᱤᱡᱩᱜ ᱢᱮ, ᱵᱟᱱᱟ ᱦᱚᱲ ᱛᱮᱞᱟᱝ ᱧᱩᱭᱟ᱾" ᱵᱷᱮᱰᱟ ᱞᱟᱹᱭᱫᱟᱭ, "ᱥᱟᱹᱨᱤ ᱜᱮᱛᱚ?" ᱪᱟᱞᱟᱠ ᱛᱩᱭᱩ ᱢᱤᱫᱴᱮᱡ ᱠᱟᱛᱷᱟ ᱜᱮ ᱵᱟᱭ ᱵᱩᱡᱷᱟᱹᱣ ᱫᱟᱲᱮᱭᱟᱫᱟ, ᱥᱚᱡᱷᱮ ᱫᱚᱱ ᱪᱟᱰᱚᱭᱮᱱᱟᱭ ᱠᱩᱧ ᱨᱮ᱾ ᱪᱟᱞᱟᱠ ᱛᱩᱭᱩ ᱫᱚ ᱩᱱᱤᱭᱟᱜ ᱫᱮᱭᱟ ᱨᱮ ᱫᱮᱡ ᱠᱟᱛᱮ ᱠᱩᱧ ᱠᱷᱚᱱᱟᱜ ᱨᱟᱠᱟᱵ ᱮᱱᱟᱭ᱾ ᱪᱟᱞᱟᱠ ᱛᱩᱭᱩ ᱫᱚ ᱫᱟᱹᱲ ᱠᱮᱫᱟᱭ, ᱵᱚᱠᱟ ᱵᱚᱠᱟ ᱵᱷᱮᱰᱟ ᱫᱚ ᱠᱩᱧ ᱨᱮᱱᱟᱜ ᱫᱟᱜ ᱨᱮ ᱰᱩᱵᱩᱡ ᱜᱚᱡ ᱮᱱᱟᱭ᱾ ᱛᱳᱭᱳ ᱫᱚ ᱫᱚᱢᱮ ᱠᱚ ᱪᱮᱴᱨᱮᱭᱟ, ᱦᱮᱸ ᱥᱮ? ᱦᱚᱸ᱾ ᱦᱚᱸ᱾ ᱟᱹᱰᱤ ᱱᱟᱯᱟᱭ ᱢᱤᱫᱴᱟᱝ ᱠᱟᱹᱦᱱᱤ ᱟᱸᱡᱚᱢᱟᱫ ᱵᱚᱱᱟ᱾ ᱧᱩᱛᱩᱢ ᱟᱨ ᱢᱤᱫ ᱫᱷᱟᱣ ᱞᱟᱹᱭ ᱛᱟᱢ᱾ ᱥᱩᱢᱚᱱ ᱦᱟᱸᱥᱫᱟ᱾ ᱥᱩᱢᱚᱱ ᱦᱟᱸᱥᱫᱟ, ᱠᱞᱟᱥ 3 ᱨᱮ ᱯᱟᱲᱦᱟᱜ ᱟᱭ ᱥᱩᱢᱚᱱ ᱦᱟᱸᱥᱫᱟ᱾ ᱟᱹᱰᱤ ᱱᱟᱯᱟᱭ ᱢᱤᱫᱴᱟᱝ ᱠᱟᱹᱦᱱᱤ ᱟᱸᱡᱚᱢᱟᱫ ᱵᱚᱱᱟᱭ᱾ ᱢᱟᱹᱭ, ᱟᱢᱟᱜ ᱧᱩᱛᱩᱢ ᱫᱚ ᱪᱮᱫ? ᱵᱚᱱᱚᱥᱨᱤ ᱢᱩᱨᱢᱩ᱾ ᱵᱚᱱᱚᱥᱨᱤ ᱢᱩᱨᱢᱩ᱾ ᱟᱪᱪᱷᱟ ᱵᱚᱱᱚᱥᱨᱤ, ᱥᱠᱩᱞᱮᱢ ᱪᱟᱞᱟᱜᱼᱟ ᱛᱚ? ᱦᱮᱸ᱾ ᱥᱠᱩᱞᱮᱢ ᱪᱟᱞᱟᱜᱼᱟ᱾ ᱚᱠᱟ ᱠᱞᱟᱥ ᱨᱮᱢ ᱯᱟᱲᱦᱟᱜᱼᱟ? ᱪᱮᱫ ᱠᱚᱢ ᱯᱟᱲᱦᱟᱣᱟ ᱟᱢ? ᱚ ᱟ᱾ ᱚ ᱟ ᱠᱚ ᱥᱮᱬᱟ ᱟᱯᱮᱭᱟ? ᱟᱨ ᱥᱠᱩᱞ ᱨᱮ ᱛᱤᱠᱤᱱ ᱵᱮᱲᱟ ᱡᱚᱢᱟᱜ ᱦᱚᱸᱠᱚ ᱮᱢᱟ ᱯᱮᱭᱟ? ᱦᱮᱸ᱾ ᱮᱢᱟ ᱯᱮᱭᱟ ᱠᱚ ᱛᱚ? ᱟᱪᱪᱷᱟ᱾ ᱟᱪᱪᱷᱟ ᱵᱚᱱᱚᱥᱨᱤ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱪᱮᱫ ᱮᱢ ᱟᱸᱡᱚᱢ ᱟᱵᱚᱱᱟ? ᱢᱤᱫᱴᱟᱝ ᱚᱱᱚᱬᱦᱮ᱾ ᱚᱱᱚᱬᱦᱮ? ᱟᱪᱪᱷᱟ, ᱪᱮᱫ ᱚᱱᱚᱬᱦᱮ ᱢᱟᱥᱮ ᱞᱟᱹᱭ ᱢᱮ? ᱛᱟᱞᱟ ᱱᱟᱱᱟ, ᱛᱟᱞᱟ ᱱᱟᱱᱟ, ᱫᱟᱠᱟᱢ ᱪᱟᱞᱟᱜ ᱠᱟᱱ, ᱦᱚᱯᱚᱱ ᱵᱟᱹᱵᱩ ᱥᱟᱦᱮᱵ ᱟᱠᱟᱢ ᱫᱮᱞᱟᱢ ᱧᱮᱞᱮ ᱠᱟᱱ᱾ ᱛᱟᱦᱞᱮ ᱵᱚᱱᱚᱥᱨᱤ ᱢᱤᱫᱴᱟᱝ ᱚᱱᱚᱬᱦᱮ ᱟᱸᱡᱚᱢᱟᱫ ᱵᱚᱱᱟ, ᱟᱹᱰᱤ ᱦᱩᱰᱤᱧ ᱦᱩᱰᱤᱧ ᱚᱱᱚᱬᱦᱮ ᱟᱸᱡᱚᱢᱟᱫ ᱵᱚᱱᱟ, ᱟᱹᱰᱤ ᱱᱟᱯᱟᱭᱮ ᱞᱟᱹᱭ ᱠᱮᱫᱟ᱾ ᱟᱪᱪᱷᱟ ᱢᱟᱹᱭ, ᱟᱢᱟᱜ ᱧᱩᱛᱩᱢ ᱫᱚ ᱪᱮᱫ? ᱥᱳᱢᱟ ᱠᱤᱥᱠᱩ᱾ ᱥᱳᱢᱟ ᱠᱤᱥᱠᱩ? ᱟᱪᱪᱷᱟ, ᱥᱳᱢᱟ, ᱚᱠᱟ ᱠᱞᱟᱥ ᱨᱮᱢ ᱯᱟᱲᱦᱟᱜᱼᱟ? 4 ᱨᱮ᱾ ᱠᱞᱟᱥ 4 ᱨᱮᱢ ᱯᱟᱲᱦᱟᱜᱼᱟ᱾ ᱟᱨ ᱫᱤᱱᱟᱹᱢ ᱥᱠᱩᱞᱮᱢ ᱪᱟᱞᱟᱜᱼᱟ? ᱦᱚᱸ᱾ ᱭᱩᱭ ᱞᱟᱹᱭᱫᱟ ᱵᱟᱢ ᱪᱟᱞᱟᱜᱼᱟ? ᱮᱲᱮᱭ ᱞᱟᱹᱭᱫᱟ? ᱵᱟᱝ᱾ ᱮᱲᱮ ᱫᱚ ᱵᱟᱭ ᱞᱟᱹᱭᱫᱟ? ᱵᱟᱝ᱾ ᱥᱟᱹᱨᱤ ᱥᱟᱹᱨᱤ ᱜᱮ ᱞᱟᱹᱭᱫᱟᱭ? ᱦᱚᱸ᱾ ᱟᱫᱚ ᱚᱸᱰᱮ ᱫᱤᱱᱟᱹᱢ ᱥᱠᱩᱞ ᱵᱟᱢ ᱪᱟᱞᱟᱜᱼᱟ ᱛᱟᱦᱞᱮ? ᱵᱟᱝ, ᱵᱟᱝ, ᱭᱩ ᱮᱲᱮᱭ ᱞᱟᱹᱭᱫᱟ, ᱫᱤᱱᱟᱹᱢ ᱜᱮ ᱥᱠᱩᱞᱮᱢ ᱪᱟᱞᱟᱜᱼᱟ, ᱦᱮᱸ ᱥᱮ? ᱦᱚᱸ᱾ ᱚᱠᱚᱭ ᱵᱮᱥᱤ ᱮᱜᱮᱨ ᱢᱮᱭᱟ, ᱭᱩ ᱥᱮ ᱵᱟᱵᱟ? ᱭᱩ᱾ ᱭᱩᱭ ᱮᱜᱮᱨ ᱢᱮᱭᱟ? ᱪᱮᱫᱟᱜ? ᱵᱚᱫᱢᱟᱥᱤᱭᱟᱢ? ᱦᱚᱸ᱾ ᱪᱮᱫ ᱞᱮᱠᱟᱢ ᱵᱚᱫᱢᱟᱥᱤᱭᱟ? ᱠᱟᱛᱷᱟ ᱵᱟᱢ ᱟᱸᱡᱚᱢᱟ? ᱟᱸᱡᱚᱢᱟᱢ ᱥᱮ ᱵᱟᱝ? ᱵᱟᱝ᱾ ᱵᱟᱢ ᱟᱸᱡᱚᱢᱟ? ᱤᱱᱟᱹᱛᱮ ᱭᱩᱭ ᱮᱜᱮᱨ ᱢᱮᱭᱟ᱾ ᱟᱪᱪᱷᱟ, ᱥᱳᱢᱟ, ᱪᱮᱫ ᱮᱢ ᱟᱸᱡᱚᱢ ᱟᱵᱚᱱᱟ? ᱤᱧ ᱢᱟ ᱮᱠᱴᱟ ᱫᱚᱝ ᱥᱮᱨᱮᱧ ᱟᱸᱡᱚᱢᱟᱭᱱᱟ᱾ ᱫᱚᱝ ᱮᱢ ᱥᱮᱨᱮᱧᱟ? ᱟᱹᱰᱤ ᱱᱟᱯᱟᱭ᱾ ᱢᱟᱥᱮ ᱥᱮᱨᱮᱧ ᱢᱮ᱾ ᱯᱩᱨᱩᱞᱤᱭᱟᱹ ᱡᱮᱞᱟ ᱨᱮ ᱟᱡᱚᱫᱤᱭᱟᱹ ᱵᱩᱨᱩ ᱨᱮ ᱦᱟᱹᱛᱤ ᱠᱚ ᱛᱟᱲᱟᱢ ᱠᱟᱫᱟ ᱠᱚᱫᱚ ᱠᱚᱫᱚ, ᱦᱟᱹᱛᱤ ᱠᱚ ᱛᱟᱲᱟᱢ ᱠᱟᱫᱟ ᱠᱚᱫᱚ ᱠᱚᱫᱚ᱾ ᱰᱷᱟᱞᱯᱟ ᱡᱟᱸᱜᱟ ᱧᱮᱞᱛᱮ, ᱰᱷᱟᱞᱯᱟ ᱞᱩᱛᱩᱨ ᱧᱮᱞᱛᱮ, ᱪᱟᱪᱚ ᱵᱟᱲᱟ ᱜᱤᱫᱽᱨᱟᱹ ᱫᱚᱠᱚ ᱩᱠᱩ ᱵᱟᱲᱟ ᱠᱟᱱ, ᱪᱟᱪᱚ ᱵᱟᱲᱟ ᱜᱤᱫᱽᱨᱟᱹ ᱫᱚᱠᱚ ᱩᱠᱩ ᱵᱟᱲᱟ ᱠᱟᱱ᱾ ᱟᱸᱜᱷᱟᱲ ᱵᱚᱸᱜᱟ ᱯᱟᱲᱟᱣᱮᱱᱟ, ᱥᱟᱹᱨᱫᱤ ᱤᱨᱚᱜ ᱞᱟᱜᱟᱭᱮᱱ, ᱦᱟᱹᱛᱤ ᱠᱚ ᱛᱟᱲᱟᱢ ᱟᱹᱜᱩᱭᱮᱱᱟ ᱢᱟᱞ ᱫᱤᱥᱚᱢ, ᱦᱟᱹᱛᱤ ᱠᱚ ᱛᱟᱲᱟᱢ ᱟᱹᱜᱩᱭᱮᱱᱟ ᱢᱟᱞ ᱫᱤᱥᱚᱢ᱾ ᱥᱳᱢᱟ ᱫᱚᱝ ᱥᱮᱨᱮᱧᱮ ᱟᱸᱡᱚᱢᱟᱫ ᱵᱚᱱᱟ, ᱦᱟᱹᱛᱤ ᱠᱚ ᱫᱟᱬᱟ ᱟᱹᱜᱩᱭ ᱱᱟᱢᱟᱞ ᱫᱤᱥᱚᱢ᱾ ᱟᱹᱰᱤ ᱱᱟᱯᱟᱭ᱾ ᱟᱪᱪᱷᱟ, ᱢᱟᱹᱭ, ᱟᱢᱟᱜ ᱧᱩᱛᱩᱢ ᱫᱚ ᱪᱮᱫ? ᱢᱚᱢᱤᱛᱟ ᱦᱟᱸᱥᱫᱟ᱾ ᱢᱚᱢᱤᱛᱟ᱾ ᱢᱚᱢᱤᱛᱟ, ᱟᱢ ᱫᱚ ᱚᱠᱟ ᱠᱞᱟᱥ ᱨᱮᱢ ᱯᱟᱲᱦᱟᱜᱼᱟ? ᱠᱞᱟᱥ 2᱾ ᱠᱞᱟᱥ 2 ᱨᱮᱢ ᱯᱟᱲᱦᱟᱜᱼᱟ? ᱚᱠᱚᱭᱮ ᱮᱜᱮᱨ ᱢᱮᱭᱟ, ᱟᱢ ᱭᱩ ᱥᱮ ᱵᱟᱵᱟ? ᱵᱟᱨ ᱦᱚᱲ ᱜᱮ᱾ ᱵᱟᱱᱟ ᱦᱚᱲ ᱜᱮᱠᱤᱱ ᱮᱜᱮᱨ ᱢᱮᱭᱟ? ᱛᱟᱦᱞᱮ ᱟᱹᱰᱤ ᱡᱟᱹᱥᱛᱤᱢ ᱵᱚᱫᱢᱟᱥᱤᱭᱟ, ᱤᱱᱟᱹᱛᱮ ᱵᱟᱱᱟ ᱦᱚᱲ ᱜᱮᱠᱤᱱ ᱮᱜᱮᱨ ᱢᱮᱭᱟ᱾ ᱵᱚᱫᱢᱟᱥᱤ ᱜᱮᱭᱟᱢ ᱥᱮ? ᱦᱳᱭ᱾ ᱪᱮᱫ ᱞᱮᱠᱟᱱ ᱵᱚᱫᱢᱟᱥᱤ? ᱠᱟᱛᱷᱟ ᱵᱟᱢ ᱟᱸᱡᱚᱢᱟ? ᱵᱟᱝ᱾ ᱟᱫᱚ ᱢᱚᱢᱤᱛᱟ, ᱟᱨ ᱛᱮᱦᱮᱧ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱪᱮᱫ ᱮᱢ ᱟᱸᱡᱚᱢ ᱟᱵᱚᱱᱟ? ᱤᱧ ᱢᱤᱫᱴᱟᱝ ᱚᱱᱚᱬᱦᱮ ᱞᱟᱹᱭ ᱠᱟᱛᱮ ᱟᱸᱡᱚᱢ ᱟᱯᱮ᱾ ᱚᱱᱚᱬᱦᱮ? ᱚ, ᱧᱩᱛᱩᱢ ᱫᱚ ᱪᱮᱫ? ᱡᱩᱰᱤ ᱦᱟᱹᱲᱩ, ᱚᱱᱚᱞᱤᱭᱟᱹ ᱛᱤᱞᱚᱠ ᱦᱟᱸᱥᱫᱟ᱾ ᱢᱟᱥᱮ ᱞᱟᱹᱭ ᱢᱮ᱾ ᱥᱤᱛᱟᱹ ᱟᱭᱳᱭ ᱠᱩᱢᱵᱽᱲᱩ ᱠᱮᱫᱮ ᱡᱩᱜᱤ ᱨᱟᱢᱚ ᱨᱟᱡᱟ, ᱫᱩᱫᱩ ᱞᱟᱹᱜᱤᱫ ᱢᱮᱨᱫᱷᱟ ᱦᱟᱹᱲᱩ ᱪᱟᱞᱟᱣ ᱞᱮᱱᱟᱭ ᱯᱟᱸᱡᱟ᱾ ᱵᱤᱨ ᱯᱩᱞᱩᱣᱟᱹ ᱨᱟᱵᱚᱱ ᱨᱟᱡᱟ, ᱟᱹᱰᱤ ᱜᱟᱱ ᱛᱟᱭ ᱫᱟᱲᱮ, ᱫᱚᱨᱭᱟ ᱛᱟᱞᱟ ᱫᱤᱥᱚᱢ ᱟᱭᱟᱜ ᱵᱟᱹᱱᱩᱜ ᱟᱱᱟ ᱵᱟᱛᱟᱲᱮ᱾ 10 ᱜᱚᱴᱟᱝ ᱵᱷᱚᱭᱚᱜ ᱢᱚᱥ ᱫᱩᱲᱤ ᱠᱟᱹᱯᱤ, ᱮᱱᱛᱮ ᱨᱮᱦᱚᱸᱭ ᱵᱚᱛᱚᱨ ᱫᱟᱭ ᱦᱟᱲᱟᱢ ᱦᱟᱹᱲᱩᱣᱟᱜ ᱪᱩᱯᱤ᱾ ᱢᱤᱫ ᱪᱩᱯᱤ ᱛᱮ ᱨᱟᱵᱚᱱ ᱵᱮᱠᱩᱞ ᱟᱛᱟᱨ ᱛᱚᱨᱚᱡ ᱮᱱᱟ, ᱚᱱᱟ ᱥᱮᱸᱜᱮᱞ ᱛᱮᱜᱮ ᱦᱟᱹᱲᱩᱭ ᱢᱚᱪᱟ ᱡᱮᱨᱮᱫ ᱦᱚᱪᱚ ᱞᱮᱱᱟ᱾ ᱚᱱᱟ ᱦᱚᱛᱮᱡ ᱛᱮᱜᱮ ᱦᱟᱹᱲᱩ ᱢᱚᱪᱟᱭ ᱡᱮᱨᱮᱫ ᱦᱚᱪᱚ ᱞᱮᱱᱟ᱾ ᱦᱮᱸ? ᱟᱹᱰᱤ ᱱᱟᱯᱟᱭ ᱢᱤᱫᱴᱟᱝ ᱚᱱᱚᱬᱦᱮᱢ ᱞᱟᱹᱭ ᱠᱮᱫᱟ᱾ ᱟᱪᱪᱷᱟ ᱢᱟᱹᱭ, ᱟᱢᱟᱜ ᱧᱩᱛᱩᱢ ᱫᱚ ᱪᱮᱫ? ᱛᱚᱱᱩᱥᱨᱤ ᱢᱩᱨᱢᱩ᱾ ᱛᱚᱱᱩᱥᱨᱤ ᱢᱩᱨᱢᱩ? ᱦᱳᱭ᱾ ᱛᱚᱱᱩᱥᱨᱤ, ᱟᱢ ᱫᱚ ᱚᱠᱟ ᱠᱞᱟᱥ ᱨᱮᱢ ᱯᱟᱲᱦᱟᱜᱼᱟ? 4 ᱨᱮ᱾ ᱠᱞᱟᱥ 4 ᱨᱮᱢ ᱯᱟᱲᱦᱟᱜᱼᱟ? ᱦᱳᱭ᱾ ᱪᱮᱫ ᱠᱚᱯᱮ ᱯᱟᱲᱦᱟᱣᱟ? ᱵᱟᱝᱞᱟ, ᱤᱝᱨᱮᱡᱤ᱾ ᱥᱠᱩᱞ ᱪᱟᱞᱟᱜ ᱵᱷᱟᱜᱮᱢ ᱵᱩᱡᱟ? ᱦᱳᱭ᱾ ᱤᱧ ᱫᱚ ᱟᱹᱰᱤ ᱵᱟᱹᱲᱤᱡ ᱤᱧ ᱵᱩᱡᱟ, ᱪᱟᱞᱟᱜ ᱵᱟᱝ ᱵᱩᱡᱷᱟᱹᱣᱤᱧᱟ᱾ ᱟᱢ ᱦᱚᱸ ᱚᱱᱠᱟ? ᱵᱟᱝ᱾ ᱚ, ᱟᱢ ᱫᱚ ᱥᱠᱩᱞ ᱪᱟᱞᱟᱜ ᱵᱩᱡᱷᱟᱹᱣ ᱢᱮᱭᱟ ᱛᱚ? ᱫᱤᱱᱟᱹᱢ ᱥᱠᱩᱞᱮᱢ ᱪᱟᱞᱟᱜᱼᱟ? ᱦᱳᱭ᱾ ᱚᱲᱟᱜ ᱨᱮᱠᱚ ᱮᱜᱮᱨ ᱢᱮᱭᱟ? ᱦᱳᱭ᱾ ᱪᱮᱫᱟᱜ? ᱵᱚᱫᱢᱟᱥᱤᱭᱟᱢ? ᱦᱳᱭ᱾ ᱪᱮᱫ ᱞᱮᱠᱟᱢ ᱵᱚᱫᱢᱟᱥᱤᱭᱟ? ᱠᱟᱛᱷᱟ ᱵᱟᱢ ᱟᱸᱡᱚᱢᱟ? ᱵᱟᱝ᱾ ᱭᱩᱭ ᱞᱟᱹᱭᱟ, "ᱠᱟᱹᱢᱤ ᱢᱮ", ᱵᱟᱢ ᱠᱟᱹᱢᱤᱭᱟ᱾ ᱭᱩᱭ ᱞᱟᱹᱭᱟ, "ᱥᱠᱩᱞ ᱪᱟᱞᱟᱜ ᱢᱮ", ᱠᱟᱹᱢᱟᱹᱭᱮᱫᱟᱢ, ᱥᱠᱩᱞ ᱵᱟᱢ ᱪᱟᱞᱟᱜᱼᱟ, ᱤᱱᱟᱹᱛᱮ ᱭᱩ ᱮᱜᱮᱨ ᱢᱮᱭᱟᱭ? ᱦᱳᱭ᱾ ᱭᱩ ᱴᱷᱤᱠ ᱠᱟᱹᱢᱤ ᱠᱚᱨᱟᱣᱟ᱾ ᱟᱢ ᱫᱤᱱᱟᱹᱢ ᱥᱠᱩᱞᱮᱢ ᱪᱟᱞᱟᱜᱼᱟ, ᱦᱮᱸ ᱥᱮ? ᱦᱳᱭ᱾ ᱟᱪᱪᱷᱟ, ᱛᱚᱱᱩᱥᱨᱤ, ᱛᱮᱦᱮᱧ ᱫᱚ ᱪᱮᱫ ᱮᱢ ᱟᱸᱡᱚᱢ ᱟᱵᱚᱱᱟ? ᱤᱧ ᱢᱤᱫᱴᱟᱝ ᱚᱱᱚᱬᱦᱮ ᱞᱟᱹᱭ ᱠᱟᱛᱮ ᱟᱸᱡᱚᱢ ᱟᱵᱚ ᱠᱟᱱᱟ᱾ ᱚᱱᱚᱬᱦᱮ? ᱪᱮᱫ ᱚᱱᱚᱬᱦᱮ? ᱧᱩᱛᱩᱢ ᱪᱮᱫ? ᱚᱱᱚᱬᱦᱮᱭᱟᱜ ᱧᱩᱛᱩᱢ ᱟᱵᱚᱱᱟᱜ ᱟᱲᱟᱝ᱾ ᱚᱱᱚᱬᱦᱮᱴᱤ ᱚᱞ ᱠᱟᱫᱟᱭ ᱢᱚᱝᱜᱚᱞ ᱪᱚᱸᱫᱽᱨᱚ ᱥᱚᱨᱮᱱ᱾ ᱠᱷᱮᱨᱣᱟᱲ ᱡᱟᱹᱛᱤ ᱨᱮ ᱡᱟᱱᱟᱢ ᱠᱟᱛᱮ ᱵᱟᱵᱚᱱ ᱠᱚᱫᱚᱨᱟ ᱟᱲᱟᱝ, ᱪᱤᱠᱟᱹ ᱛᱮᱵᱚᱱ ᱵᱮᱸᱜᱮᱫ ᱢᱟᱨᱥᱟᱞ ᱧᱩᱛᱟᱹᱛ ᱠᱟᱲᱟᱝ ᱠᱚᱪᱟᱝ᱾ ᱦᱚᱨ ᱵᱤᱨ ᱨᱮ ᱦᱮᱱᱟᱜ ᱟᱱᱟ ᱫᱟᱲᱟᱝ ᱠᱷᱟᱨᱟᱝ ᱠᱚᱪᱟᱝ, ᱦᱚᱡᱟᱝ ᱞᱮᱱᱠᱷᱟᱱ ᱯᱷᱚᱨᱚᱜ ᱛᱟᱵᱚ ᱵᱚᱦᱚᱜ ᱨᱮᱱᱟᱜ ᱦᱟᱛᱟ᱾ ᱟᱹᱠᱤᱞ ᱫᱤᱥᱟᱹ ᱟᱫᱚᱜ ᱛᱟᱵᱚᱱ, ᱦᱤᱲᱤᱧ ᱟᱵᱚᱱ ᱟᱲᱟᱝ, ᱩᱱ ᱫᱚᱵᱚ ᱵᱮᱱᱟᱣ ᱠᱟᱱ ᱛᱤᱲᱤᱝ ᱛᱟᱲᱟᱝ ᱴᱟᱲᱟᱝ᱾ ᱛᱚᱱᱩᱥᱨᱤ ᱢᱩᱨᱢᱩ ᱢᱤᱫᱴᱟᱝ ᱚᱱᱚᱬᱦᱮ ᱟᱸᱡᱚᱢᱟᱫ ᱵᱚᱱᱟ᱾ ᱟᱹᱵᱤᱱ ᱫᱚ ᱵᱟᱨ ᱦᱚᱲ ᱛᱮᱵᱤᱱ ᱥᱮᱨᱮᱧᱟ? ᱦᱳᱭ᱾ ᱢᱤᱫ ᱥᱟᱶᱛᱮ? ᱦᱳᱭ᱾ ᱟᱪᱪᱷᱟ, ᱟᱹᱵᱤᱱᱟᱜ ᱧᱩᱛᱩᱢ ᱞᱟᱹᱭ ᱵᱤᱱ᱾ ᱤᱧᱟᱹᱜ ᱧᱩᱛᱩᱢ ᱢᱚᱢᱤᱛᱟ ᱦᱟᱸᱥᱫᱟ᱾ ᱢᱚᱢᱤᱛᱟ ᱦᱟᱸᱥᱫᱟ᱾ ᱛᱚᱱᱩᱥᱨᱤ ᱢᱩᱨᱢᱩ᱾ ᱛᱚᱱᱩᱥᱨᱤ ᱢᱩᱨᱢᱩ᱾ ᱛᱚᱱᱩᱥᱨᱤ ᱟᱨ ᱢᱚᱢᱤᱛᱟ ᱵᱟᱱᱟ ᱦᱚᱲ ᱛᱮ ᱢᱤᱫᱴᱟᱝ ᱥᱮᱨᱮᱧ ᱟᱹᱠᱤᱱ᱾ ᱪᱮᱫ ᱥᱮᱨᱮᱧ ᱵᱤᱱ ᱥᱮᱨᱮᱧᱟ? ᱯᱚᱨᱚᱵᱽ ᱥᱮᱨᱮᱧ᱾ ᱯᱚᱨᱚᱵᱽ ᱥᱮᱨᱮᱧ? ᱟᱪᱪᱷᱟ, ᱟᱪᱪᱷᱟ, ᱵᱟᱱᱟ ᱦᱚᱲ ᱜᱮ ᱥᱠᱩᱞ ᱵᱤᱱ ᱪᱟᱞᱟᱜᱼᱟ ᱛᱚ? ᱦᱳᱭ᱾ ᱢᱤᱫᱴᱟᱝ ᱥᱠᱩᱞ ᱨᱮᱵᱤᱱ ᱯᱟᱲᱦᱟᱜᱼᱟ? ᱵᱟᱝ᱾ ᱳ, ᱟᱞᱟᱫᱟ ᱟᱞᱟᱫᱟ ᱥᱠᱩᱞ? ᱦᱳᱭ᱾ ᱟᱪᱪᱷᱟ, ᱛᱚᱱᱩᱥᱨᱤ, ᱟᱢᱟᱜ ᱥᱠᱩᱞ ᱧᱩᱛᱩᱢ ᱫᱚ ᱪᱮᱫ? ᱡᱳᱛᱫᱟᱨᱤᱭᱟ ᱯᱨᱟᱛᱷᱚᱢᱤᱠ ᱵᱤᱫᱽᱫᱟᱞᱚᱭ᱾ ᱟᱨ ᱢᱚᱢᱤᱛᱟ? ᱪᱚᱠᱵᱟᱡᱤ ᱥᱤᱥᱩ ᱥᱤᱠᱠᱷᱟ ᱠᱮᱱᱫᱨᱚ᱾ ᱚᱠᱟ ᱠᱞᱟᱥ ᱵᱤᱱ ᱯᱟᱲᱦᱟᱜᱼᱟ? ᱤᱧ ᱫᱚ ᱠᱞᱟᱥ 2᱾ ᱠᱞᱟᱥ 2᱾ ᱟᱨ ᱛᱚᱱᱩᱥᱨᱤ? ᱤᱧ ᱫᱚ ᱠᱞᱟᱥ 4᱾ ᱠᱞᱟᱥ 4, ᱠᱞᱟᱥ 2 ᱟᱨ ᱠᱞᱟᱥ 4 ᱢᱤᱫ ᱥᱟᱶᱛᱮ ᱥᱮᱨᱮᱧ ᱟᱹᱠᱤᱱ᱾ ᱯᱚᱨᱚᱵᱽ ᱥᱮᱨᱮᱧ, ᱦᱮᱸ? ᱦᱳᱭ᱾ ᱟᱪᱪᱷᱟ, ᱢᱟ ᱥᱮᱨᱮᱧ ᱵᱤᱱ᱾ ᱵᱷᱟᱨᱚᱛ ᱫᱤᱥᱚᱢ ᱛᱟᱞᱟᱨᱮ ᱢᱮᱱᱟᱜ ᱵᱚᱱᱟ ᱢᱟᱹᱱᱢᱤ ᱦᱚᱯᱚᱱ᱾ ᱵᱷᱟᱨᱚᱛ ᱫᱤᱥᱚᱢ ᱛᱟᱞᱟᱨᱮ ᱢᱮᱱᱟᱜ ᱵᱚᱱᱟ ᱢᱟᱹᱱᱢᱤ ᱦᱚᱯᱚᱱ᱾ ᱩᱠᱩᱨ ᱛᱟᱵᱚᱱ ᱥᱚᱢᱟᱡᱽ ᱨᱮ ᱞᱟᱠᱪᱟᱨ ᱮᱱᱮᱡ ᱥᱮᱨᱮᱧ? ᱩᱠᱩᱨ ᱛᱟᱵᱚᱱ ᱥᱚᱢᱟᱡᱽ ᱨᱮ ᱞᱟᱠᱪᱟᱨ ᱮᱱᱮᱡ ᱥᱮᱨᱮᱧ? ᱪᱟᱸᱫᱳᱭ ᱮᱢᱟᱢ ᱢᱮᱫ ᱢᱩᱴᱷᱩᱱ, ᱢᱟᱹᱱᱢᱤ ᱨᱩᱯ ᱛᱮ ᱢᱮᱱᱟᱜ ᱵᱚᱱᱟ᱾ ᱪᱟᱸᱫᱳᱭ ᱮᱢᱟᱢ ᱢᱮᱫ ᱢᱩᱴᱷᱩᱱ, ᱢᱟᱹᱱᱢᱤ ᱨᱩᱯ ᱛᱮ ᱢᱮᱱᱟᱜ ᱵᱚᱱᱟ᱾ ᱮᱱᱛᱮ ᱨᱮᱦᱚᱸ ᱥᱚᱢᱟᱡᱽ ᱨᱮ ᱵᱟᱵᱚᱱ ᱪᱟᱰᱚᱜᱼᱟ᱾ ᱮᱱᱛᱮ ᱨᱮᱦᱚᱸ ᱥᱚᱢᱟᱡᱽ ᱨᱮ ᱵᱟᱵᱚᱱ ᱪᱟᱰᱚᱜᱼᱟ᱾ ᱟᱹᱰᱤ ᱱᱟᱯᱟᱭ ᱵᱤᱱ ᱥᱮᱨᱮᱧ ᱠᱮᱫᱟ, ᱛᱚᱱᱩᱥᱨᱤ ᱟᱨ ᱢᱚᱢᱤᱛᱟ᱾ ᱛᱟᱦᱞᱮ ᱠᱷᱟᱱ ᱛᱮᱦᱮᱧᱟᱜ ᱢᱤᱨᱩ ᱟᱲᱟᱝ ᱟᱠᱷᱲᱟ ᱫᱚ ᱱᱚᱰᱮ ᱜᱮᱵᱚᱱ ᱢᱩᱪᱟᱹᱫᱟ᱾ ᱱᱟᱯᱟᱭ ᱛᱟᱦᱮᱱ ᱯᱮ ᱟᱨ ᱫᱤᱱᱟᱹᱢ ᱥᱠᱩᱞ ᱪᱟᱞᱟᱜ ᱯᱮ, ᱦᱳᱭ ᱥᱮ? ᱦᱳᱭ᱾ ᱟᱸᱡᱚᱢ ᱠᱮᱫ ᱛᱟᱵᱚᱱᱟᱯᱮ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱠᱚ ᱛᱟᱦᱮᱸ ᱠᱟᱱᱟ ᱪᱚᱠᱵᱟᱡᱤᱛ ᱠᱷᱮᱨᱣᱟᱞ ᱩᱛᱱᱟᱹᱣ ᱜᱟᱶᱛᱟ, ᱯᱚᱪᱷᱤᱢ ᱢᱮᱫᱽᱱᱤᱯᱩᱨ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾